ᱤᱧᱟᱹᱜ ᱯᱚᱨᱤᱥᱨᱚᱢ ᱡᱷᱚᱞᱚᱠ ᱫᱚ ᱦᱩᱭᱩᱜ ᱠᱟᱱᱟ 2020 ᱠᱷᱚᱡ ᱛᱮᱦᱮᱧ 2025, 5 ᱥᱮᱨᱢᱟ, ᱢᱤᱫ ᱫᱤᱱ ᱚᱱᱠᱟᱱ ᱫᱤᱱ ᱵᱟᱝ ᱦᱮᱡ ᱟᱠᱟᱱᱟ ᱡᱟᱦᱟᱸ ᱛᱤᱥ ᱵᱷᱤᱰᱤᱭᱳ ᱤᱧ ᱵᱟᱹᱧ ᱟᱯᱞᱳᱰ ᱠᱟᱜᱼᱟ᱾ 5 ᱥᱮᱨᱢᱟ ᱵᱷᱤᱛᱤᱨ ᱨᱮ ᱵᱷᱟᱸᱰᱟᱱ ᱦᱮᱡ ᱟᱠᱟᱱᱟ, ᱵᱷᱟᱸᱰᱟᱱ ᱦᱚᱸᱧ ᱮᱴᱮᱱᱰ ᱠᱟᱜᱼᱟ᱾ ᱜᱤᱨᱟᱹ ᱥᱮᱴᱮᱨ ᱟᱠᱟᱱᱟ, ᱵᱮᱵᱷᱟᱨ ᱠᱚ ᱤᱫᱤ ᱠᱟᱛᱮ ᱤᱧ ᱪᱟᱞᱟᱣ ᱟᱠᱟᱱᱟ, ᱵᱷᱤᱰᱤᱭᱳ ᱟᱯᱞᱳᱰ ᱵᱟᱹᱧ ᱧᱟᱢ ᱠᱟᱜᱼᱟ᱾ 5 ᱥᱮᱨᱢᱟ ᱵᱷᱤᱛᱤᱨ ᱨᱮ ᱵᱟᱯᱞᱟ ᱜᱤᱨᱟᱹ ᱥᱮᱴᱮᱨ ᱟᱠᱟᱱᱟ, ᱵᱟᱯᱞᱟ ᱦᱚᱸᱧ ᱪᱟᱞᱟᱣ ᱟᱠᱟᱱᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ 5 ᱥᱮᱨᱢᱟ ᱵᱷᱤᱛᱤᱨ ᱨᱮ ᱵᱤᱴᱤ ᱡᱟᱱᱟᱢ ᱟᱠᱟᱱᱟᱭ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ 5 ᱥᱮᱨᱢᱟ ᱵᱷᱤᱛᱤᱨ ᱨᱮ ᱵᱤᱴᱤ ᱟᱭᱳ ᱯᱨᱮᱜᱱᱮᱱᱴ ᱮᱱᱟᱭ, ᱵᱷᱤᱰᱤᱭᱳ ᱵᱮᱱᱟᱣ ᱵᱟᱹᱧ ᱵᱟᱹᱜᱤ ᱠᱟᱜᱼᱟ᱾ ᱰᱟᱭᱨᱤᱭᱟᱹᱭᱮᱱᱟᱭ ᱵᱤᱴᱤ ᱟᱭᱳ, ᱦᱚᱥᱯᱤᱴᱟᱞ ᱤᱧ ᱤᱫᱤ ᱠᱮᱫᱮᱭᱟ, ᱵᱷᱤᱰᱤᱭᱳ ᱵᱮᱱᱟᱣ ᱵᱟᱹᱧ ᱵᱟᱹᱜᱤ ᱠᱟᱜᱼᱟ᱾ ᱵᱤᱴᱤ ᱨᱩᱣᱟᱹᱭᱮᱱᱟᱭ, 4 ᱫᱤᱱ ᱵᱟᱨᱤᱯᱚᱫᱟ ᱦᱚᱥᱯᱤᱴᱟᱞ ᱨᱮ ᱛᱟᱦᱮᱸᱭᱮᱱᱟ, ᱫᱟᱠᱟ ᱩᱛᱩ ᱡᱚᱢᱮ ᱵᱚᱱᱫ ᱠᱮᱜᱼᱟᱭ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱟᱪᱪᱷᱟ, ᱤᱧ ᱦᱚᱸ ᱛᱟᱞᱟᱨᱤᱧ ᱨᱩᱣᱟᱹᱲ ᱮᱱᱟ, ᱡᱷᱟᱰᱟ ᱞᱮᱱᱟᱹᱧ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱚᱱᱟ ᱛᱟᱞᱟᱨᱮ ᱤᱧᱤᱧ ᱵᱟᱯᱞᱟᱭᱮᱱᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱚᱱᱟ ᱛᱟᱞᱟᱨᱮ ᱦᱚᱭᱚ ᱨᱩᱣᱟᱹᱲ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱚᱱᱟ ᱛᱟᱞᱟᱨᱮ ᱤᱧ ᱟᱭᱳᱭ ᱨᱩᱣᱟᱹᱭᱮᱱᱟᱭ, ᱡᱟᱸᱜᱟ ᱨᱮ ᱢᱤᱫᱴᱟᱝ, ᱢᱟᱱᱮ, ᱪᱤᱠᱟᱹᱭᱮᱱᱟ, ᱢᱤᱫᱴᱟᱝ ᱜᱷᱟᱣ ᱞᱮᱠᱟ ᱚᱰᱚᱠᱮᱱ ᱛᱟᱭᱟ, ᱚᱱᱟ ᱵᱟᱠᱷᱨᱟ ᱤᱧᱟᱹᱜ ᱵᱞᱚᱰ ᱤᱧ ᱮᱢᱟ ᱫᱮᱭᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱤᱧ ᱫᱟᱫᱟᱭ ᱯᱟᱜᱽᱞᱟᱭᱮᱱᱟᱭ, ᱦᱚᱥᱯᱤᱴᱟᱞ ᱤᱧ ᱤᱫᱤ ᱠᱮᱫᱮᱭᱟ, ᱨᱟᱱᱤᱧ ᱟᱹᱜᱩᱣᱟᱫᱮᱭᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱤᱧ ᱫᱟᱫᱟ ᱡᱟᱸᱜᱟ ᱯᱷᱩᱞᱟᱹᱭᱮᱱ ᱛᱟᱭᱟ, ᱥᱮᱭᱟᱭᱮᱱ ᱛᱟᱭᱟ ᱡᱟᱸᱜᱟ, ᱰᱨᱮᱥᱤᱝ ᱦᱚᱪᱚ ᱠᱮᱫᱮᱭᱟᱹᱧ, ᱦᱚᱥᱯᱤᱴᱟᱞ ᱨᱮ 1 ᱪᱟᱸᱫᱳᱧ ᱮᱰᱢᱤᱥᱚᱱ ᱠᱮᱫᱮᱭᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱤᱧᱤᱡ ᱡᱷᱤᱭᱟᱨᱤ ᱢᱤᱫᱴᱟᱝ, ᱤᱧ ᱫᱟᱫᱟᱭ ᱦᱚᱯᱚᱱ ᱮᱨᱟ, ᱩᱱᱤ ᱵᱞᱚᱰ ᱥᱚᱨᱴ ᱮᱱ ᱛᱟᱭᱟ, ᱵᱞᱚᱰ ᱮᱢ ᱦᱩᱭᱱᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱛᱩ ᱫᱤᱥᱚᱢ ᱨᱮᱱ ᱦᱚᱲᱟᱜ ᱴᱮᱱᱥᱚᱱ ᱧᱮᱞ ᱧᱮᱞ ᱛᱮ ᱢᱤᱫᱴᱟᱝ ᱠᱟᱛᱷᱟᱧ ᱴᱷᱤᱠᱟᱹ ᱧᱟᱢ ᱠᱮᱜᱼᱟ ᱡᱮ ᱫᱩᱱᱤᱭᱟᱹ ᱨᱮᱫᱚ ᱡᱷᱚᱛᱚ ᱦᱚᱲ ᱜᱮ ᱠᱤᱥᱟᱹᱬ ᱦᱚᱲ ᱵᱮᱱᱟᱜ ᱥᱟᱱᱟᱭᱮᱫ ᱠᱚᱣᱟ᱾ ᱟᱨ ᱱᱚᱣᱟ ᱠᱟᱛᱷᱟ ᱦᱚᱸᱧ ᱵᱟᱰᱟᱭ ᱠᱮᱜᱼᱟ, ᱠᱤᱥᱟᱹᱬ ᱦᱚᱲ ᱡᱟᱦᱟᱸᱭ ᱠᱚᱠᱚ ᱵᱮᱱᱟᱣ ᱟᱠᱟᱱᱟ, ᱩᱱᱠᱩ ᱫᱚ ᱥᱚᱨᱴᱠᱟᱴ ᱛᱮᱫᱚ ᱵᱟᱠᱚ ᱵᱮᱱᱟᱣ ᱟᱠᱟᱱᱟ᱾ ᱮᱠ ᱨᱮᱢᱟ ᱨᱤᱥᱠ ᱠᱚ ᱦᱟᱛᱟᱣ ᱠᱟᱜᱼᱟ, ᱫᱩᱭ ᱨᱮ ᱟᱹᱰᱤ ᱜᱟᱱ ᱠᱚ ᱯᱚᱨᱤᱥᱨᱚᱢ ᱠᱟᱜᱼᱟ, ᱯᱚᱨᱤᱥᱨᱚᱢ ᱛᱟᱭᱚᱢ ᱩᱱᱠᱩ ᱱᱤᱛᱚᱜ ᱠᱤᱥᱟᱹᱬ ᱦᱚᱲ ᱢᱮᱱᱛᱮ ᱵᱚᱱ ᱢᱟᱱᱟᱣ ᱵᱟᱛᱟᱣᱮᱫ ᱠᱚᱣᱟ᱾ ᱛᱚ ᱚᱱᱟᱜᱮ ᱱᱚᱣᱟ ᱵᱷᱤᱰᱤᱭᱳ ᱨᱮ ᱪᱤᱠᱟᱹᱛᱮ ᱠᱤᱥᱟᱹᱬ ᱦᱚᱲ ᱠᱚ ᱵᱮᱱᱟᱜ ᱠᱟᱱᱟ ᱟᱨ ᱟᱵᱚ ᱪᱤᱠᱟᱹᱛᱮ ᱨᱮᱸᱜᱮᱡ ᱨᱮ ᱢᱮᱱᱟᱜ ᱵᱚᱱᱟ, ᱟᱵᱚ ᱪᱮᱫᱟᱜ ᱠᱤᱥᱟᱹᱬ ᱦᱚᱲ ᱵᱟᱝ ᱵᱚᱱ ᱵᱮᱱᱟᱣ ᱫᱟᱲᱮᱭᱟᱜ ᱠᱟᱱᱟ, ᱥᱟᱱᱟᱢ ᱞᱮᱠᱟᱱᱟᱜ ᱠᱟᱛᱷᱟ ᱵᱚᱱ ᱵᱟᱰᱟᱭᱟ᱾ ᱟᱨ ᱱᱤᱱᱟᱹᱜ ᱠᱟᱛᱷᱟ ᱩᱭᱦᱟᱹᱨ ᱫᱚᱦᱚᱭ ᱛᱟᱵᱚᱱ ᱯᱮ, ᱫᱩᱱᱤᱭᱟᱹ ᱨᱮ ᱥᱚᱨᱴᱠᱟᱴ ᱛᱮ ᱴᱟᱠᱟ ᱯᱩᱭᱥᱟᱹ ᱟᱨᱡᱟᱣ ᱨᱮᱱᱟᱜ ᱦᱚᱨ ᱫᱚ ᱵᱟᱹᱱᱩᱜ ᱠᱟᱜᱼᱟ᱾ ᱵᱤᱱᱟᱹ ᱯᱚᱨᱤᱥᱨᱚᱢ ᱛᱮ, ᱵᱤᱱᱟᱹ ᱞᱮᱵᱚᱨ ᱛᱮ ᱴᱟᱠᱟ ᱯᱩᱭᱥᱟᱹ ᱫᱚ ᱟᱨᱡᱟᱣ ᱵᱟᱝ ᱜᱟᱱᱚᱜ ᱜᱮᱭᱟ᱾ ᱟᱨ ᱡᱩᱫᱤ ᱜᱟᱱᱚᱜ ᱜᱮᱭᱟ, ᱛᱚᱵᱮ ᱫᱚ ᱚᱱᱟ ᱨᱮᱫᱚ 100% ᱨᱤᱥᱠ ᱢᱮᱱᱟᱜ ᱠᱟᱜᱼᱟ᱾ ᱛᱚ ᱥᱟᱱᱟᱢ ᱞᱮᱠᱟᱱᱟᱜ ᱠᱟᱛᱷᱟ ᱵᱚᱱ ᱵᱟᱰᱟᱭᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱠᱟᱛᱷᱟ ᱫᱚ ᱦᱩᱭᱩᱜ ᱠᱟᱱᱟ, ᱟᱹᱛᱩ ᱫᱤᱥᱚᱢ ᱨᱮ ᱢᱤᱫᱴᱟᱝ ᱦᱚᱲ ᱡᱩᱫᱤ ᱵᱚᱱ ᱦᱚᱦᱚᱣᱟᱭᱟ ᱠᱟᱹᱢᱤ ᱵᱟᱠᱷᱨᱟ, ᱛᱮᱦᱮᱧᱤᱧ ᱦᱚᱦᱚᱣᱟᱭᱟ ᱚᱲᱟᱜ ᱫᱟᱞᱚᱵ, ᱤᱧᱟᱹᱜ ᱚᱲᱟᱜ ᱥᱟᱯᱳᱡᱽ ᱵᱩᱥᱩᱵ ᱚᱲᱟᱜ ᱠᱟᱱᱟ, ᱚᱲᱟᱜ ᱫᱟᱞᱚᱵ ᱤᱧ ᱦᱚᱦᱚᱣᱟᱭᱟ, ᱢᱮᱛᱟᱭᱟᱹᱧ, "ᱭᱟ, ᱚᱲᱟᱜ ᱫᱟᱞᱚᱵ ᱜᱚᱫ ᱠᱟᱜ ᱢᱮᱥᱮ, ᱦᱤᱡᱩᱜ ᱢᱮ᱾" ᱩᱱᱤ ᱢᱟᱲᱟᱝ ᱮ ᱠᱩᱠᱞᱤᱭᱟᱭ, "ᱛᱤᱱᱟᱹᱜ ᱮᱢ ᱤᱢᱟᱹᱧᱟ?" ᱤᱧ ᱡᱩᱫᱤᱧ ᱞᱟᱹᱭᱟ, "150 ᱴᱟᱠᱟᱧ ᱮᱢᱟᱢᱟ", ᱩᱱᱤ ᱵᱟᱝᱟᱭ ᱞᱟᱹᱭᱟᱭ᱾ "200 ᱴᱟᱠᱟᱧ ᱮᱢᱟᱢᱟ", ᱮᱱᱛᱮ ᱨᱮᱦᱚᱸ ᱵᱟᱝᱟᱭ ᱞᱟᱹᱭᱟᱭ᱾ ᱩᱱᱤ ᱞᱟᱹᱭᱟᱭ, "ᱱᱤᱛ ᱢᱟ ᱠᱟᱹᱢᱤ ᱡᱟᱦᱟᱸᱭ ᱠᱚ ᱪᱟᱞᱟᱜ ᱠᱟᱱᱟ, ᱩᱱᱠᱩ ᱜᱮ 300, 350 ᱠᱚ ᱧᱟᱢᱮᱜᱼᱟ, ᱟᱨ ᱤᱧ 200 ᱤᱢᱟᱹᱧᱟ, 300 ᱴᱟᱠᱟᱧ ᱦᱟᱛᱟᱣᱟ᱾" ᱟᱪᱪᱷᱟ, ᱡᱩᱫᱤ ᱢᱤᱫ ᱦᱚᱲ ᱥᱤᱭᱳᱜ ᱮᱢ ᱦᱚᱦᱚᱣᱟᱭ ᱠᱟᱱᱟ, ᱱᱤᱛ ᱦᱟᱸᱜ ᱪᱟᱥ ᱫᱤᱱ ᱪᱟᱹᱞᱩᱜᱼᱟ, ᱥᱤᱭᱳᱜ ᱵᱟᱞᱟ ᱠᱚᱠᱚ ᱫᱚᱨᱠᱟᱨᱚᱜ ᱜᱮᱭᱟ, ᱟᱵᱚ ᱱᱟᱦᱮᱞ ᱥᱤᱭᱳᱜ ᱵᱟᱞᱟ, ᱩᱱᱠᱩ ᱡᱩᱫᱤᱢ ᱦᱚᱦᱚ ᱠᱚᱣᱟ, ᱩᱱᱠᱩ ᱦᱚᱸ ᱴᱟᱠᱟ ᱯᱩᱭᱥᱟᱹ ᱠᱟᱛᱷᱟ ᱢᱟᱲᱟᱝ ᱠᱚ ᱠᱩᱠᱞᱤᱭᱟ᱾ ᱞᱟᱹᱭᱟ ᱠᱚ, "ᱛᱤᱱᱟᱹᱜ ᱮᱢ ᱤᱢᱟᱹᱧᱟ? 350 ᱴᱟᱠᱟᱢ ᱤᱢᱟᱹᱧᱟ, 400 ᱴᱟᱠᱟᱢ ᱤᱢᱟᱹᱧ ᱠᱷᱟᱱ ᱫᱚᱧ ᱥᱮᱱᱚᱜᱼᱟ, ᱟᱨ ᱵᱟᱠᱷᱟᱡ ᱫᱚ ᱵᱟᱹᱧ ᱥᱮᱱᱚᱜᱼᱟ᱾" ᱚᱱᱟ ᱩᱱᱫᱤᱱ ᱞᱮᱠᱟ 150 ᱴᱟᱠᱟ, 200 ᱴᱟᱠᱟ ᱛᱮᱫᱚ ᱵᱟᱠᱚ ᱨᱮᱵᱮᱱᱟ ᱚᱠᱚᱭ ᱦᱚᱸ᱾ ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱪᱮᱫ ᱠᱷᱟᱹᱛᱤᱨ ᱴᱟᱠᱟ ᱠᱟᱛᱷᱟ ᱠᱚ ᱞᱟᱹᱭᱮᱜᱼᱟ? ᱪᱮᱫᱟᱜ ᱥᱮ ᱟᱡ ᱮ ᱵᱟᱲᱟᱭᱟ, ᱤᱧ ᱡᱩᱫᱤ 350 ᱴᱟᱠᱟᱧ ᱤᱫᱤᱭᱟ, ᱵᱟᱹᱧ ᱪᱚᱲᱟᱣ ᱫᱟᱲᱮᱭᱟᱜᱼᱟ᱾ 400 ᱴᱟᱠᱟ ᱡᱩᱫᱤᱧ ᱤᱫᱤᱭᱟ, ᱛᱚᱵᱮ ᱫᱚᱧ ᱪᱚᱲᱟᱣ ᱫᱟᱲᱮᱭᱟᱜᱼᱟ᱾ ᱯᱨᱚᱛᱷᱚᱢ ᱠᱟᱛᱷᱟ ᱢᱟ ᱱᱚᱣᱟ᱾ ᱥᱮᱠᱮᱱᱰ ᱠᱟᱛᱷᱟ ᱦᱩᱭᱩᱜ ᱠᱟᱱᱟ, ᱩᱱᱤ ᱮᱴᱟᱜ ᱥᱮᱫ ᱨᱮᱱᱟᱜ ᱠᱟᱹᱢᱤ ᱧᱮᱞᱮᱜᱼᱟᱭ, ᱦᱟᱸᱰᱮ ᱨᱚᱦᱚᱭ ᱠᱚ ᱪᱟᱞᱟᱜ ᱠᱟᱱᱟ 400 ᱛᱮ, ᱤᱧ ᱱᱚᱰᱮ 300 ᱴᱟᱠᱟ ᱛᱤᱧ ᱠᱷᱚᱴᱟᱜᱼᱟ? ᱩᱦᱩᱸ, ᱵᱟᱹᱧ ᱠᱷᱚᱴᱟᱜᱼᱟ, 400 ᱴᱟᱠᱟ ᱤᱧ ᱦᱚᱸ ᱫᱚᱨᱠᱟᱨ᱾ ᱛᱚ ᱚᱱᱮ ᱚᱱᱠᱟ ᱩᱭᱦᱟᱹᱨ ᱵᱷᱟᱵᱽᱱᱟ ᱦᱤᱡᱩᱜ ᱠᱟᱱᱟ᱾ ᱡᱷᱟᱹᱱᱴᱤ ᱮᱴᱮᱫ ᱢᱤᱫ ᱦᱚᱲ ᱦᱚᱦᱚᱣᱟᱭ ᱢᱮ, 200 ᱴᱟᱠᱟ ᱛᱮ ᱵᱟᱭ ᱨᱮᱵᱮᱱᱟ, ᱩᱱᱤ ᱱᱤᱦᱟᱹᱛᱤ 250 ᱵᱟᱠᱷᱟᱡ 300 ᱴᱟᱠᱟ ᱫᱚᱭ ᱦᱟᱛᱟᱣ ᱜᱮᱭᱟ᱾ ᱢᱟᱱᱮ ᱫᱚ ᱡᱷᱚᱛᱚ ᱦᱚᱲ ᱜᱮ ᱱᱤᱛᱚᱜ ᱢᱩᱡᱽᱨᱤ ᱰᱷᱮᱨ ᱨᱮ ᱵᱮᱥᱛᱚ ᱢᱮᱱᱟᱜ ᱠᱚᱣᱟ᱾ ᱢᱩᱡᱽᱨᱤ ᱪᱮᱫ ᱠᱷᱟᱹᱛᱤᱨ ᱰᱷᱮᱨ ᱥᱟᱱᱟᱭᱮᱫ ᱠᱚᱣᱟ? ᱴᱟᱠᱟ ᱯᱩᱭᱥᱟᱹ ᱨᱳᱡᱽᱜᱟᱨ ᱥᱟᱱᱟᱭᱮᱫ ᱠᱚᱣᱟ᱾ ᱢᱤᱫᱴᱟᱝ ᱢᱤᱥᱛᱨᱤ, ᱯᱟᱠᱟ ᱢᱤᱥᱛᱨᱤ ᱡᱩᱫᱤᱢ ᱦᱚᱦᱚᱣᱟᱭᱟ ᱢᱤᱫᱴᱟᱝ ᱯᱚᱞᱚᱥᱛᱨᱟ ᱠᱟᱹᱢᱤ ᱵᱟᱠᱷᱨᱟ, ᱩᱱᱤ ᱞᱟᱹᱭᱟ, "ᱤᱧ ᱫᱚ 500 ᱠᱟᱛᱮᱫ ᱤᱧ ᱦᱟᱛᱟᱣᱮᱫᱼᱟ ᱜᱚᱴᱟ ᱵᱟᱦᱨᱮ ᱨᱮ, ᱤᱧ ᱱᱚᱰᱮ ᱦᱚᱸ 500 ᱴᱟᱠᱟᱧ ᱦᱟᱛᱟᱣᱟ᱾" ᱥᱮ ᱟᱹᱛᱩ ᱨᱮ ᱢᱮᱱᱛᱮ ᱦᱟᱸᱜ ᱩᱱᱤᱢ ᱢᱮᱛᱟᱭᱟ, "ᱮᱭᱟ, ᱟᱹᱛᱩ ᱠᱟᱱᱟ, 200 ᱴᱟᱠᱟ ᱛᱮ ᱨᱮᱵᱮᱱᱚᱜ ᱢᱮ", ᱵᱟᱭ ᱨᱮᱵᱮᱱᱟᱭ᱾ ᱩᱱᱤ ᱞᱟᱹᱭᱟᱭ, "ᱵᱟᱝᱟ, ᱤᱧᱟᱹᱜ ᱠᱟᱹᱢᱤ ᱦᱮᱱᱟᱜᱼᱟ", ᱵᱚᱨᱚᱝ ᱮᱴᱟᱜ ᱨᱮ ᱠᱟᱹᱢᱤᱭᱟᱭ, ᱪᱟᱞᱟᱜᱼᱟᱭ ᱵᱟᱦᱨᱮ ᱠᱟᱹᱢᱤ, ᱮᱱᱛᱮ ᱨᱮᱦᱚᱸ ᱟᱢ ᱴᱷᱮᱡ ᱵᱟᱭ ᱪᱟᱞᱟᱜᱼᱟ ᱡᱩᱫᱤ ᱠᱚᱢ ᱯᱩᱭᱥᱟᱹᱢ ᱮᱢᱟᱭ᱾ ᱟᱢ ᱡᱩᱫᱤᱢ ᱞᱟᱹᱭᱟ, "ᱴᱷᱤᱠ ᱜᱮᱭᱟ, ᱤᱧ ᱦᱚᱸ 500 ᱴᱟᱠᱟᱧ ᱮᱢᱟᱢᱟ", ᱛᱚᱵᱮ ᱫᱚᱭ ᱨᱮᱵᱮᱱᱟᱭ᱾ ᱢᱮᱱᱫᱚ ᱠᱚᱱᱠᱞᱩᱡᱚᱱ ᱨᱮ ᱱᱚᱰᱮ ᱵᱚᱱ ᱥᱮᱴᱮᱨᱚᱜ ᱠᱟᱱᱟ, ᱡᱚᱛᱚ ᱦᱚᱲᱟᱜ ᱴᱟᱨᱜᱮᱴ ᱯᱩᱭᱥᱟᱹ ᱨᱮ ᱢᱮᱱᱟᱜ ᱠᱟᱜᱼᱟ᱾ ᱯᱩᱭᱥᱟᱹ ᱤᱫᱤ ᱞᱮᱠᱷᱟᱱ ᱟᱡᱟᱜ ᱯᱷᱟᱭᱱᱟᱱᱥᱤᱭᱟᱞ ᱥᱴᱮᱴᱟᱥ ᱪᱤᱠᱟᱹᱛᱮ ᱠᱮᱴᱮᱡᱟᱭ? ᱯᱷᱟᱭᱱᱟᱱᱥᱤᱭᱟᱞ ᱥᱴᱮᱴᱟᱥ ᱞᱮᱠᱟ ᱛᱮᱫᱚ ᱚᱠᱟ ᱵᱚᱱ ᱞᱟᱹᱭᱮᱜᱼᱟ? ᱡᱚᱛᱚ ᱦᱚᱲ ᱜᱮ ᱠᱤᱥᱟᱹᱬ ᱥᱟᱱᱟᱭᱮᱫ ᱵᱚᱱᱟ᱾ ᱯᱩᱭᱞᱩ ᱨᱮ ᱨᱮᱸᱜᱮᱡ ᱦᱚᱲ ᱠᱷᱟᱱ ᱫᱚ ᱦᱟᱸᱜ ᱯᱩᱨᱟᱹ ᱯᱩᱭᱞᱩ ᱨᱮᱫᱚ ᱦᱟᱸᱜ ᱠᱟᱹᱴᱤᱡ ᱛᱟᱞᱟᱝ ᱥᱟᱭᱠᱮᱞ ᱢᱤᱫᱴᱟᱝ ᱜᱟᱱ ᱠᱤᱨᱤᱧ ᱥᱟᱱᱟᱭᱮ ᱠᱟᱱᱟ ᱦᱟᱱᱛᱮ ᱱᱟᱛᱮ ᱪᱟᱞᱟᱜ᱾ ᱡᱩᱫᱤ ᱥᱟᱭᱠᱮᱞ ᱢᱮᱱᱟᱜᱼᱟ, ᱛᱚᱵᱮ ᱫᱚ ᱦᱟᱸᱜ ᱵᱟᱭᱤᱠ ᱢᱤᱫᱴᱟᱝ ᱠᱤᱨᱤᱧ ᱥᱟᱱᱟᱭᱮ ᱠᱟᱱᱟ᱾ ᱵᱟᱭᱤᱠ ᱡᱩᱫᱤ ᱢᱮᱱᱟᱜ ᱠᱟᱜᱼᱟ, ᱛᱚᱵᱮ ᱫᱚ ᱚᱲᱟᱜ ᱫᱩᱣᱟᱹᱨ ᱠᱚ ᱠᱟᱹᱴᱤᱡ ᱵᱮᱱᱟᱣ ᱥᱟᱱᱟᱭᱮ ᱠᱟᱱᱟ᱾ ᱚᱲᱟᱜ ᱫᱩᱣᱟᱹᱨ ᱠᱚ ᱴᱷᱤᱠ ᱴᱷᱟᱠ ᱜᱮᱭᱟ, ᱵᱟᱭᱤᱠ ᱠᱚ ᱢᱮᱱᱟᱜᱼᱟ, ᱛᱚᱵᱮ ᱫᱚ ᱠᱟᱨ ᱥᱮᱱᱮ ᱩᱭᱦᱟᱹᱨᱟ, ᱠᱟᱨ ᱢᱤᱫᱴᱟᱝ ᱤᱧ ᱠᱤᱨᱤᱧᱟ᱾ ᱠᱟᱨ ᱠᱚ ᱚᱲᱟᱜ ᱫᱩᱣᱟᱹᱨ ᱠᱚ ᱠᱮᱴᱮᱡ ᱮᱱᱟ, ᱡᱚᱛᱚᱱᱟᱜ ᱴᱷᱤᱠ ᱴᱷᱟᱠ ᱮᱱᱟ, ᱩᱱ ᱡᱚᱠᱷᱟᱡ ᱪᱮᱫ ᱮ ᱪᱤᱠᱟᱹᱭᱟᱭ? ᱩᱱ ᱡᱚᱠᱷᱟᱡ ᱫᱚ ᱡᱟᱭᱜᱟᱭ ᱠᱤᱨᱤᱧᱟᱭ᱾ ᱡᱟᱭᱜᱟ ᱠᱤᱨᱤᱧ ᱵᱟᱠᱷᱨᱟᱭ ᱴᱟᱨᱜᱮᱴᱟᱭ ᱚᱠᱟᱨᱮ ᱡᱟᱭᱜᱟ ᱧᱟᱢᱚᱜ ᱠᱟᱱᱟ ᱟᱹᱛᱩ ᱫᱤᱥᱚᱢ ᱨᱮ᱾ ᱟᱪᱪᱷᱟ, ᱟᱹᱛᱩ ᱫᱤᱥᱚᱢ ᱨᱮᱱᱟᱜ ᱡᱟᱭᱜᱟ ᱠᱚᱭ ᱠᱤᱨᱤᱧ ᱵᱟᱲᱟ ᱠᱮᱜᱼᱟᱭ, ᱚᱲᱟᱜ ᱫᱩᱣᱟᱹᱨ ᱠᱚᱭ ᱠᱮᱴᱮᱡ ᱠᱮᱜᱼᱟᱭ, ᱠᱟᱨ ᱠᱚᱦᱚᱸᱭ ᱠᱤᱨᱤᱧ ᱠᱮᱜᱼᱟᱭ, ᱱᱤᱛᱚᱜ ᱫᱚ ᱵᱟᱡᱟᱨ ᱨᱮᱱᱟᱜ ᱡᱟᱭᱜᱟᱭ ᱴᱟᱨᱜᱮᱴᱟᱭ, ᱵᱟᱡᱟᱨ ᱨᱮ ᱪᱤᱠᱟᱹᱛᱮ ᱡᱟᱭᱜᱟᱧ ᱠᱤᱨᱤᱧᱟ᱾ ᱟᱨ ᱵᱟᱡᱟᱨ ᱥᱮᱱ ᱡᱩᱫᱤ ᱢᱤᱫ ᱫᱷᱟᱣ ᱮ ᱪᱟᱞᱟᱣ ᱮᱱᱟᱭ, ᱡᱟᱭᱜᱟᱭ ᱠᱤᱨᱤᱧ ᱠᱮᱜᱼᱟᱭ, ᱚᱲᱟᱜ ᱫᱩᱣᱟᱹᱨᱮ ᱵᱮᱱᱟᱣ ᱠᱮᱜᱼᱟᱭ, ᱛᱚᱵᱮ ᱢᱟ ᱱᱤᱦᱟᱹᱛᱤ ᱵᱤᱡᱽᱱᱮᱥᱟᱭ᱾ ᱵᱤᱡᱽᱱᱮᱥ ᱠᱮᱫ ᱢᱮᱱ ᱫᱚ ᱩᱱᱤᱭᱟᱜ ᱯᱷᱟᱭᱱᱟᱱᱥᱤᱭᱟᱞ ᱠᱚᱱᱰᱤᱥᱚᱱ ᱵᱟᱹᱭ ᱵᱟᱹᱭ ᱛᱮ ᱠᱮᱴᱮᱡ ᱤᱫᱤᱭᱮᱱᱟ᱾ ᱱᱚᱣᱟ ᱦᱩᱭᱱᱟ ᱢᱤᱫᱴᱟᱝ ᱯᱨᱚᱥᱮᱥ᱾ ᱟᱨ ᱢᱤᱫᱴᱟᱝ ᱯᱨᱚᱥᱮᱥ ᱫᱚ ᱦᱩᱭᱩᱜ ᱠᱟᱱᱟ, ᱩᱱᱠᱩ ᱫᱚ ᱟᱹᱛᱩ ᱫᱤᱥᱚᱢ ᱨᱮ ᱪᱮᱫ ᱦᱚᱸ ᱵᱟᱠᱚ ᱪᱤᱠᱟᱹᱭᱟ᱾ ᱥᱮ ᱥᱟᱭᱠᱮᱞ ᱤᱧ ᱠᱤᱨᱤᱧᱟ, ᱥᱮ ᱵᱟᱭᱤᱠ ᱤᱧ ᱠᱤᱨᱤᱧᱟ, ᱥᱮ ᱚᱲᱟᱜ ᱫᱩᱣᱟᱹᱨ ᱤᱧ ᱠᱮᱴᱮᱡᱟ, ᱥᱮ ᱠᱟᱨ ᱤᱧ ᱠᱤᱨᱤᱧᱟ, ᱪᱮᱫ ᱦᱚᱸ ᱵᱟᱹᱧ ᱪᱤᱠᱟᱹᱭᱟ᱾ ᱰᱟᱭᱨᱮᱠᱴ ᱩᱱᱠᱩ ᱫᱚ ᱢᱟᱱᱮ ᱠᱟᱹᱴᱤᱡ ᱠᱚ ᱪᱟᱞᱟᱠ ᱧᱚᱜ ᱮᱱ ᱠᱷᱟᱱ ᱜᱮ, ᱩᱱᱠᱩ ᱡᱚᱠᱷᱚᱱ ᱠᱚ ᱧᱮᱞ ᱠᱮᱜᱼᱟ ᱴᱟᱠᱟ ᱯᱩᱭᱥᱟᱹ ᱨᱳᱡᱽᱜᱟᱨ ᱨᱮᱱᱟᱜ ᱢᱮᱱᱟᱜᱼᱟ, ᱡᱤᱵᱚᱱ ᱨᱮ, ᱡᱤᱵᱚᱱ ᱟᱹᱰᱤ ᱠᱚᱢ ᱫᱤᱱ ᱜᱮᱭᱟ, ᱠᱚᱢ ᱫᱤᱱ ᱵᱷᱤᱛᱤᱨ ᱨᱮ ᱠᱤᱥᱟᱹᱬᱚᱜ ᱫᱚᱨᱠᱟᱨ, ᱛᱚᱵᱮ ᱫᱚ ᱟᱹᱛᱩ ᱫᱤᱥᱚᱢ ᱵᱟᱹᱜᱤ ᱠᱟᱛᱮ ᱥᱤᱫᱷᱟᱹ ᱩᱱᱠᱩ ᱫᱚ ᱵᱟᱡᱟᱨ ᱛᱮᱠᱚ ᱥᱮᱴᱮᱨ ᱦᱤᱡᱩᱜᱼᱟ᱾ ᱵᱟᱡᱟᱨ ᱨᱮ ᱦᱮᱡ ᱠᱟᱛᱮ ᱵᱷᱟᱲᱟ ᱨᱩᱢ ᱠᱚᱨᱮ ᱠᱚ ᱛᱟᱦᱮᱱᱟ, ᱵᱟᱠᱷᱟᱡ ᱫᱚ ᱢᱟᱱᱮ ᱠᱮᱨᱯᱟᱞ ᱠᱚ ᱠᱷᱟᱸᱪᱟᱣ ᱠᱟᱛᱮ ᱡᱟᱦᱟᱸ ᱨᱮᱜᱮ ᱠᱚ ᱛᱟᱦᱮᱱᱟ, ᱛᱟᱦᱮᱸ ᱛᱟᱦᱮᱸ ᱛᱮ ᱡᱟᱦᱟᱱᱟᱜ ᱠᱚᱜᱮ ᱠᱚ ᱠᱟᱹᱢᱤᱭᱟ᱾ ᱠᱟᱹᱢᱤ ᱠᱟᱹᱢᱤ ᱛᱮᱠᱚ ᱨᱳᱡᱽᱜᱟᱨᱟ, ᱨᱳᱡᱽᱜᱟᱨ ᱨᱳᱡᱽᱜᱟᱨ ᱛᱮ ᱵᱟᱹᱭ ᱵᱟᱹᱭ ᱛᱮ ᱥᱮᱴᱮᱞ ᱤᱫᱤᱜ ᱟᱠᱚ᱾ ᱥᱮᱴᱮᱞ ᱮᱱ ᱛᱟᱭᱚᱢ ᱵᱟᱹᱭ ᱵᱟᱹᱭ ᱛᱮ ᱵᱤᱡᱽᱱᱮᱥ ᱠᱚᱠᱚ ᱠᱚᱨᱟᱣᱟ, ᱵᱤᱡᱽᱱᱮᱥ ᱠᱚᱨᱟᱣ ᱠᱟᱛᱮ ᱢᱟᱨᱟᱝ ᱦᱚᱲ ᱠᱚ ᱵᱮᱱᱟᱜᱼᱟ᱾ ᱚᱱᱟ ᱢᱤᱫᱴᱟᱝ ᱯᱨᱚᱥᱮᱥ᱾ ᱱᱚᱣᱟ ᱫᱚ ᱵᱤᱱ ᱚᱞ ᱯᱟᱲᱦᱟᱣ ᱦᱚᱲᱟᱜ ᱯᱨᱚᱥᱮᱥ ᱤᱧ ᱞᱟᱹᱭᱟᱫ ᱯᱮᱭᱟ᱾ ᱟᱨ ᱚᱞ ᱯᱟᱲᱦᱟᱣ ᱦᱚᱲᱟᱜ ᱫᱚ ᱩᱱᱠᱩ ᱫᱚ ᱰᱟᱭᱨᱮᱠᱴ ᱠᱟᱹᱢᱤ ᱯᱟᱱᱛᱮ ᱠᱚ ᱦᱤᱡᱩᱜᱼᱟ ᱵᱟᱡᱟᱨ ᱥᱮᱫ᱾ ᱟᱹᱛᱩ ᱫᱤᱥᱚᱢ ᱨᱮᱢᱟ ᱠᱟᱹᱢᱤ ᱵᱟᱹᱱᱩᱜᱼᱟ, ᱚᱞ ᱯᱟᱲᱦᱟᱣ ᱠᱟᱛᱮ ᱢᱟ ᱪᱮᱫ ᱦᱚᱸ ᱠᱟᱹᱢᱤ ᱫᱷᱟᱸᱫᱟ ᱵᱟᱹᱱᱩᱜᱼᱟ᱾ ᱵᱟᱡᱟᱨ ᱥᱮᱫ ᱠᱚ ᱦᱤᱡᱩᱜᱼᱟ ᱰᱟᱭᱨᱮᱠᱴ ᱠᱟᱹᱢᱤ ᱯᱟᱱᱛᱮ᱾ ᱦᱮᱡ ᱱᱟᱠᱚ, ᱢᱤᱫᱴᱟᱝ ᱨᱩᱢ ᱨᱮᱠᱚ ᱛᱟᱦᱮᱱᱟ, ᱠᱟᱹᱢᱤ ᱠᱮᱜᱼᱟ ᱠᱚ, ᱠᱟᱹᱢᱤ ᱠᱟᱹᱢᱤ ᱛᱮ ᱟᱠᱚ ᱛᱮ ᱠᱮᱴᱮᱡᱚᱜ ᱥᱟᱱᱟ ᱠᱚᱣᱟ, ᱟᱠᱚ ᱛᱮ ᱵᱤᱡᱽᱱᱮᱥ ᱛᱤᱸᱜᱩ ᱥᱟᱱᱟ ᱠᱚᱣᱟ᱾ ᱟᱨ ᱵᱤᱡᱽᱱᱮᱥ ᱛᱤᱸᱜᱩ ᱵᱟᱲᱟ ᱠᱟᱛᱮ ᱵᱟᱹᱭ ᱵᱟᱹᱭ ᱛᱮᱠᱚ ᱠᱮᱴᱮᱡᱚᱜᱼᱟ᱾ ᱵᱤᱡᱽᱱᱮᱥ ᱡᱩᱫᱤ ᱢᱩᱱᱟᱯᱷᱟ ᱟᱨ ᱵᱟᱝ ᱞᱟᱵᱷ ᱨᱮ ᱡᱩᱫᱤ ᱪᱟᱞᱟᱜᱼᱟ, ᱛᱟᱭᱚᱢ ᱛᱮ ᱚᱱᱟ ᱵᱤᱡᱽᱱᱮᱥ ᱜᱮᱠᱚ ᱢᱟᱨᱟᱝ ᱤᱫᱤᱭᱟ᱾ ᱛᱚ ᱱᱚᱜᱼᱚ ᱱᱚᱝᱠᱟ ᱜᱮ ᱚᱞ ᱯᱟᱲᱦᱟᱣ ᱠᱟᱛᱮ, ᱵᱤᱡᱽᱱᱮᱥ ᱠᱚᱨᱟᱣ ᱠᱟᱛᱮ ᱵᱟᱹᱭ ᱵᱟᱹᱭ ᱛᱮ ᱱᱩᱠᱩ ᱠᱚᱫᱚ ᱠᱚ ᱠᱤᱥᱟᱹᱬ ᱦᱚᱲ ᱟᱠᱟᱱᱟ, ᱡᱟᱦᱟᱸᱭ ᱠᱚ ᱱᱤᱛᱚᱜ ᱠᱤᱥᱟᱹᱬ ᱦᱚᱲ ᱢᱮᱱᱛᱮ ᱵᱚᱱ ᱢᱮᱛᱟ ᱠᱚ ᱠᱟᱱᱟ᱾ ᱱᱩᱠᱩ ᱡᱟᱦᱟᱸᱭ ᱠᱚ ᱫᱷᱤᱨᱩ ᱵᱷᱟᱭ ᱟᱢᱵᱟᱱᱤ, ᱟᱡ ᱨᱮᱱ ᱦᱚᱯᱚᱱ ᱢᱩᱠᱮᱥ ᱟᱢᱵᱟᱱᱤ, ᱚᱱᱤᱞ ᱟᱢᱵᱟᱱᱤ, ᱱᱩᱠᱩ ᱠᱚ, ᱱᱩᱠᱩ ᱫᱚ ᱰᱟᱭᱨᱮᱠᱴ ᱫᱚ ᱵᱟᱠᱚ ᱠᱤᱥᱟᱹᱬ ᱦᱚᱲ ᱟᱠᱟᱱᱟ᱾ ᱚᱱᱠᱟ ᱜᱮ ᱯᱩᱨᱟᱹ ᱞᱟᱛᱟᱨ ᱥᱛᱚᱨ ᱠᱷᱚᱡ ᱜᱮᱠᱚ ᱦᱮᱡ ᱟᱠᱟᱱᱟ᱾ ᱡᱟᱦᱟᱸ ᱥᱮᱱ ᱛᱮᱜᱮ, ᱡᱟᱦᱟᱸ ᱞᱮᱠᱟ ᱵᱟᱨᱭᱟ ᱯᱮᱭᱟ ᱯᱨᱚᱥᱮᱥ ᱤᱧ ᱞᱟᱹᱭ ᱠᱮᱜᱼᱟ, ᱚᱱᱟ ᱯᱨᱚᱥᱮᱥ ᱛᱮᱜᱮ ᱩᱱᱤ ᱢᱩᱨᱩᱠ ᱠᱚᱜ ᱨᱮᱦᱚᱸᱭ, ᱩᱱᱤ ᱚᱞ ᱯᱟᱲᱦᱟᱣ ᱠᱚᱜ ᱨᱮᱦᱚᱸᱭ, ᱱᱚᱜᱼᱚ ᱱᱚᱣᱟ ᱯᱨᱚᱥᱮᱥ ᱛᱮ ᱦᱮᱡ ᱠᱟᱛᱮ ᱵᱤᱡᱽᱱᱮᱥ ᱠᱚ ᱠᱮᱴᱮᱡ ᱠᱟᱜᱼᱟ᱾ ᱛᱮᱦᱮᱧ ᱱᱚᱢᱵᱚᱨ 1 ᱵᱤᱡᱽᱱᱮᱥ ᱢᱮᱱ ᱢᱮᱱᱛᱮ ᱵᱚᱱ ᱢᱮᱛᱟ ᱠᱚ ᱠᱟᱱᱟ᱾ ᱨᱚᱛᱚᱱ ᱴᱟᱴᱟ ᱦᱚᱸ ᱚᱱᱠᱟ ᱜᱮ, ᱡᱚᱛᱚ ᱦᱚᱲᱟᱜ ᱥᱤᱥᱴᱮᱢ ᱜᱮ ᱚᱱᱠᱟ ᱜᱮ᱾ ᱡᱟᱦᱟᱸᱭ ᱜᱮ ᱯᱩᱭᱞᱩ ᱢᱟᱱᱣᱟ ᱫᱚ ᱟᱠᱚ ᱵᱚᱝᱥᱚ ᱨᱤᱱᱤᱡ ᱡᱟᱦᱟᱸᱭ ᱜᱮ ᱯᱩᱭᱞᱩ ᱦᱚᱲ ᱫᱚ ᱨᱮᱸᱜᱮᱡ ᱱᱟᱪᱟᱨ ᱢᱩᱨᱩᱠ ᱚᱱᱠᱟ ᱜᱮ ᱛᱟᱦᱮᱸ ᱠᱟᱱᱟ ᱯᱩᱭᱞᱩ ᱦᱚᱲ ᱫᱚ᱾ ᱯᱩᱭᱞᱩ ᱦᱚᱲ ᱠᱷᱚᱡ ᱵᱟᱹᱭ ᱵᱟᱹᱭ ᱛᱮ, ᱯᱩᱭᱞᱩ ᱦᱚᱲ ᱡᱩᱫᱤ ᱢᱩᱨᱩᱠ, ᱤᱱᱟᱹ ᱯᱚᱨᱚ ᱯᱤᱲᱦᱤ ᱫᱚ ᱵᱟᱹᱭ ᱵᱟᱹᱭ ᱛᱮᱠᱚ ᱪᱟᱞᱟᱠ ᱮᱱᱟ, ᱤᱱᱟᱹ ᱯᱚᱨᱚ ᱯᱤᱲᱦᱤ ᱵᱟᱹᱭ ᱵᱟᱹᱭ ᱛᱮᱠᱚ ᱚᱞ ᱯᱟᱲᱦᱟᱣ ᱮᱱᱟ, ᱤᱱᱟᱹ ᱯᱚᱨᱚ ᱯᱤᱲᱦᱤ ᱵᱟᱹᱭ ᱵᱟᱹᱭ ᱛᱮ ᱠᱮᱴᱮᱡ ᱠᱮᱫ ᱛᱟᱠᱚᱣᱟ ᱠᱚ ᱚᱲᱟᱜ ᱫᱩᱣᱟᱹᱨ, ᱤᱱᱟᱹ ᱯᱚᱨᱚ ᱯᱤᱲᱦᱤ ᱵᱟᱹᱭ ᱵᱟᱹᱭ ᱛᱮ ᱵᱟᱡᱟᱨ ᱥᱮᱱ ᱠᱚ ᱪᱟᱞᱟᱣ ᱮᱱᱟ, ᱤᱱᱟᱹ ᱯᱚᱨᱚ ᱯᱤᱲᱦᱤ ᱵᱟᱹᱭ ᱵᱟᱹᱭ ᱛᱮ ᱚᱞ ᱯᱟᱲᱦᱟᱣ ᱨᱮᱠᱚ ᱠᱮᱴᱮᱡ ᱮᱱᱟ, ᱵᱟᱡᱟᱨ ᱥᱮᱱ ᱠᱚ ᱦᱮᱡ ᱮᱱᱟ, ᱵᱤᱡᱽᱱᱮᱥ ᱠᱚ ᱛᱤᱸᱜᱩ ᱠᱮᱜᱼᱟ, ᱤᱱᱟᱹ ᱯᱚᱨᱚ ᱯᱤᱲᱦᱤ ᱵᱟᱹᱭ ᱵᱟᱹᱭ ᱛᱮ ᱡᱚᱛᱚᱱᱟᱜ ᱛᱮᱠᱚ ᱠᱮᱴᱮᱡ ᱮᱱᱟ, ᱠᱤᱥᱟᱹᱬ ᱦᱚᱲ ᱠᱚ ᱵᱮᱱᱟᱣ ᱮᱱᱟ᱾ ᱛᱚ ᱱᱚᱣᱟ ᱯᱨᱚᱥᱮᱥ ᱛᱮ, ᱛᱚ ᱟᱵᱚᱨᱮᱱ ᱯᱚᱨᱚ ᱯᱤᱲᱦᱤ ᱯᱩᱨᱟᱹ ᱵᱤᱨ ᱨᱮᱠᱚ ᱛᱟᱦᱮᱱ ᱠᱟᱱ ᱛᱟᱦᱮᱸᱫ᱾ ᱟᱵᱚ ᱠᱤᱥᱟᱹᱬᱚᱜ ᱵᱟᱠᱷᱨᱟ ᱦᱚᱸ ᱚᱠᱛᱚ ᱞᱟᱜᱟᱜᱼᱟ, ᱥᱚᱨᱴᱠᱟᱴ ᱫᱚ ᱵᱟᱹᱱᱩᱜ ᱠᱟᱜᱼᱟ᱾ ᱚᱠᱛᱚ ᱚᱠᱟ ᱞᱮᱠᱟ ᱞᱟᱜᱟᱜᱼᱟ? ᱟᱵᱚ ᱵᱤᱨ ᱨᱮᱠᱚ ᱛᱟᱦᱮᱱ ᱠᱟᱱ ᱛᱟᱦᱮᱸᱫᱼᱟ ᱯᱩᱨᱵᱚ ᱯᱩᱨᱩᱥ, ᱱᱤᱛᱚᱜ ᱵᱟᱹᱭ ᱵᱟᱹᱭ ᱛᱮ ᱵᱤᱨ ᱥᱮᱱ ᱠᱚ ᱥᱟᱦᱟ ᱦᱮᱡ ᱮᱱᱟ, ᱟᱹᱛᱩ ᱫᱤᱥᱚᱢ ᱨᱮᱠᱚ ᱛᱟᱦᱮᱱ ᱠᱟᱱᱟ᱾ ᱟᱹᱛᱩ ᱫᱤᱥᱚᱢ ᱠᱷᱚᱱ ᱢᱟᱲᱟᱝ ᱚᱠᱚᱭ ᱦᱚᱸ ᱚᱞ ᱯᱟᱲᱦᱟᱣ ᱵᱟᱠᱚ ᱵᱟᱲᱟᱭ ᱛᱟᱦᱮᱸᱫᱼᱟ᱾ ᱤᱧᱟᱹᱜ ᱯᱷᱮᱢᱤᱞᱤ ᱵᱮᱠᱜᱨᱟᱣᱩᱱᱰ ᱤᱧ ᱞᱟᱹᱭᱟ, ᱜᱚᱲᱚᱢ ᱦᱟᱲᱟᱢ ᱫᱷᱟᱹᱵᱤᱡ ᱜᱤᱧ ᱵᱟᱲᱟᱭᱟ᱾ ᱜᱚᱲᱚᱢ ᱦᱟᱲᱟᱢ ᱪᱮᱫ ᱦᱚᱸ ᱵᱟᱭ ᱵᱟᱲᱟᱭ ᱛᱟᱦᱮᱸᱫᱼᱟ, ᱢᱩᱨᱩᱠ, ᱦᱟᱺᱰᱤ ᱧᱩ ᱵᱩᱞ, ᱚᱱᱮ ᱚᱱᱠᱟᱱᱤᱡ ᱠᱟᱱᱟᱭ, ᱚᱞ ᱯᱟᱲᱦᱟᱣ ᱪᱮᱫ ᱦᱚᱸ ᱵᱟᱭ ᱵᱟᱲᱟᱭᱟ᱾ ᱟᱪᱪᱷᱟ, ᱤᱱᱟᱹ ᱯᱚᱨᱮ ᱤᱧ ᱵᱟᱵᱟ, ᱤᱧ ᱵᱟᱵᱟ ᱦᱚᱸ ᱚᱞ ᱯᱟᱲᱦᱟᱣ ᱵᱟᱭ ᱵᱟᱲᱟᱭᱟ, ᱤᱧ ᱟᱭᱳ ᱦᱚᱸ ᱚᱞ ᱯᱟᱲᱦᱟᱣ ᱵᱟᱭ ᱵᱟᱲᱟᱭᱟ, ᱴᱤᱯᱟᱹ ᱵᱟᱞᱟ ᱠᱟᱱᱟ ᱠᱤᱱ᱾ ᱟᱪᱪᱷᱟ, ᱵᱟᱵᱟ ᱢᱟᱭ ᱵᱚᱸᱜᱟ ᱛᱟᱞᱟᱭᱮᱱᱟᱭ, ᱟᱭᱳ ᱢᱟ ᱢᱮᱱᱟᱭ ᱜᱮᱭᱟ᱾ ᱟᱪᱪᱷᱟ, ᱩᱱᱠᱤᱱ ᱱᱟᱥᱮᱱᱟᱜ ᱠᱤᱱ ᱪᱟᱞᱟᱠ ᱮᱱ ᱠᱷᱟᱹᱛᱤᱨ ᱤᱧ ᱠᱤᱱ ᱚᱞ ᱯᱟᱲᱦᱟᱣ ᱦᱚᱪᱚ ᱠᱤᱫᱤᱧᱟ᱾ ᱤᱧ ᱥᱩᱢᱩᱝ ᱫᱚ ᱵᱟᱝᱟ, ᱟᱞᱮ ᱵᱚᱭᱦᱟ ᱡᱷᱚᱛᱚ ᱜᱮᱠᱚ ᱚᱞ ᱯᱟᱲᱦᱟᱣ ᱦᱚᱪᱚ ᱠᱟᱜ ᱠᱚᱣᱟ᱾ ᱚᱱᱟ ᱵᱷᱤᱛᱤᱨ ᱠᱷᱚᱡ ᱢᱟᱨᱟᱝᱤᱡ ᱛᱟᱞᱮ ᱫᱚ ᱠᱚᱢ ᱧᱚᱜ ᱮ ᱚᱞ ᱮᱱᱟ, ᱥᱮᱠᱮᱱᱰ ᱤᱡ ᱫᱚ ᱦᱟᱸᱜ ᱤᱱᱟᱹ ᱠᱷᱚᱡ ᱠᱟᱹᱴᱤᱡ ᱵᱟᱹᱲᱛᱤ ᱚᱞ ᱮᱱᱟᱭ, ᱛᱷᱟᱨᱰ ᱤᱡ ᱦᱚᱸ ᱤᱱᱠᱟᱹᱭ ᱚᱞ ᱮᱱᱟ, 4 ᱱᱚᱢᱵᱚᱨ ᱨᱮ ᱤᱧ᱾ ᱟᱞᱮ ᱢᱟ ᱠᱩᱲᱤ ᱵᱟᱹᱱᱩᱜ ᱠᱚᱣᱟ, ᱤᱧ ᱫᱚ 4 ᱱᱚᱢᱵᱚᱨ ᱵᱚᱭᱦᱟ ᱠᱟᱹᱱᱟᱹᱧ᱾ ᱤᱧ ᱫᱚ ᱚᱞ ᱚᱞᱛᱮ, ᱚᱞ ᱚᱞᱛᱮ ᱚᱞ ᱢᱩᱪᱟᱹᱫ ᱥᱮᱱᱤᱧ ᱥᱮᱴᱮᱨ ᱮᱱᱟ, ᱢᱮᱱᱫᱚ ᱱᱟᱛᱮ ᱦᱟᱸᱜ ᱮᱢᱴᱮᱠ ᱫᱷᱟᱹᱵᱤᱡ ᱤᱧ ᱥᱮᱴᱮᱨ ᱮᱱᱟ, PhD ᱠᱷᱟᱱ ᱜᱮ ᱢᱩᱪᱟᱹᱫᱚᱜᱼᱟ ᱚᱞ, ᱞᱟᱹᱭ ᱜᱟᱱᱚᱜᱚᱜᱼᱟ᱾ ᱟᱪᱪᱷᱟ, ᱱᱚᱛᱮᱧ ᱥᱮᱴᱮᱨ ᱠᱮᱜᱼᱟ᱾ ᱛᱟᱨ ᱢᱟᱱᱮ ᱱᱚᱰᱮ ᱠᱷᱚᱡ ᱵᱷᱟᱹᱵᱤ ᱛᱟᱵᱚᱱ ᱯᱮ, ᱤᱧ ᱫᱚ ᱚᱞ ᱯᱟᱲᱦᱟᱣ ᱞᱟᱭᱤᱱ ᱫᱚ ᱦᱟᱸᱜ ᱪᱟᱵᱟ ᱞᱮᱠᱟᱧ ᱪᱟᱵᱟ ᱠᱟᱜᱼᱟ, ᱢᱤᱫ ᱥᱮᱱ ᱛᱮ ᱞᱟᱹᱭ ᱜᱟᱱᱚᱜᱚᱜᱼᱟ᱾ ᱛᱚᱵᱮ ᱤᱧ ᱨᱤᱱ ᱱᱮᱠᱥᱴ ᱯᱤᱲᱦᱤ ᱫᱚ ᱮᱠ ᱨᱮᱢᱟ ᱯᱩᱨᱟᱹ ᱠᱚᱢᱯᱞᱤᱴ ᱱᱩᱱᱟᱹᱜ ᱫᱷᱟᱹᱵᱤᱡ ᱤᱧ ᱯᱟᱲᱦᱟᱣ ᱦᱚᱪᱚ ᱠᱚᱣᱟ, ᱫᱩᱭ ᱨᱮ ᱡᱩᱫᱤ ᱱᱤᱱᱟᱹᱜ ᱫᱷᱟᱹᱵᱤᱡ ᱵᱟᱹᱧ ᱯᱟᱲᱦᱟᱣ ᱦᱚᱪᱚᱭᱮᱫ ᱠᱚᱣᱟ, ᱡᱟᱦᱟᱱᱟᱜ ᱜᱮ ᱦᱟᱸᱜ ᱢᱤᱫᱴᱟᱝ ᱫᱷᱚᱱᱫᱟᱧ ᱥᱟᱵ ᱟᱠᱚᱣᱟ᱾ ᱫᱷᱚᱱᱫᱟ ᱢᱮᱱᱫᱚ ᱦᱩᱭ ᱫᱟᱲᱮᱭᱟᱜᱼᱟ ᱵᱤᱡᱽᱱᱮᱥ ᱞᱟᱭᱤᱱ ᱤᱧ ᱵᱷᱮᱡᱟ ᱠᱚᱣᱟ, ᱵᱟᱠᱷᱟᱡ ᱫᱚ ᱴᱟᱠᱟ ᱯᱚᱭᱥᱟ ᱨᱳᱡᱽᱜᱟᱨ ᱨᱮᱱᱟᱜ ᱯᱞᱟᱱ ᱤᱧ ᱮᱢᱟ ᱠᱚᱣᱟ, ᱵᱟᱠᱷᱟᱡ ᱫᱚ ᱪᱟᱹᱠᱨᱤ ᱵᱟᱹᱠᱨᱤ ᱵᱟᱠᱷᱨᱟᱧ ᱢᱮᱛᱟ ᱠᱚᱣᱟ᱾ ᱟᱨ ᱪᱟᱹᱠᱨᱤ ᱵᱟᱠᱷᱨᱟ ᱪᱤᱠᱟᱹ ᱛᱮᱠᱚ ᱪᱟᱹᱠᱨᱤᱭᱟ, ᱚᱱᱟ ᱵᱟᱠᱷᱨᱟ ᱯᱨᱚᱥᱮᱥ ᱤᱧ ᱞᱟᱹᱭ ᱫᱟᱲᱮ ᱟᱠᱚᱣᱟ᱾ ᱚᱱᱟ ᱠᱷᱟᱹᱛᱤᱨ ᱱᱤᱛᱚᱜ ᱤᱧ ᱱᱚᱣᱟ ᱮᱡᱽ ᱨᱮᱦᱚᱸ ᱡᱷᱚᱛᱚ ᱨᱚᱠᱚᱢ ᱮᱠᱡᱟᱢ ᱤᱧ ᱢᱟᱱᱮᱧ ᱮᱴᱮᱱᱰ ᱮᱜᱼᱟ, ᱡᱟᱦᱟᱸ ᱞᱮᱠᱟ UPSC exam ᱦᱩᱭᱮᱱ, OPSC exam ᱦᱩᱭᱮᱱ, ᱨᱮᱞᱣᱮ ᱮᱠᱡᱟᱢ ᱦᱩᱭᱮᱱ, ᱵᱮᱝᱠᱤᱝ ᱮᱠᱡᱟᱢ ᱦᱩᱭᱮᱱ, ᱱᱚᱜᱼᱚᱭ ᱱᱚᱣᱟ ᱠᱚ ᱮᱠᱡᱟᱢ ᱤᱧᱤᱧ ᱮᱴᱮᱱᱰ ᱮᱜᱼᱟ᱾ ᱠᱟᱨᱚᱱ ᱫᱚ ᱦᱩᱭᱩᱜ ᱠᱟᱱᱟ ᱮᱠᱥᱯᱤᱨᱤᱭᱮᱱᱥ ᱤᱧ ᱜᱮᱱ ᱮᱜᱼᱟ᱾ ᱟᱜᱟᱢ ᱫᱤᱱ ᱨᱮ ᱟᱜᱟᱢ ᱯᱤᱲᱦᱤ ᱡᱮᱢᱚᱱ ᱱᱚᱣᱟ ᱠᱚ ᱞᱟᱭᱤᱱ ᱨᱮ ᱡᱟᱦᱟᱸ ᱞᱟᱭᱤᱱ ᱨᱮᱜᱮᱧ ᱵᱷᱮᱡᱟ ᱫᱟᱲᱮᱭᱟᱠᱚᱣᱟ, ᱤᱧᱤᱧ ᱴᱷᱤᱠᱟᱹ ᱠᱟᱜᱼᱟ ᱱᱚᱣᱟ ᱞᱟᱭᱤᱱ ᱫᱚ ᱱᱚᱝᱠᱟ, ᱱᱚᱣᱟ ᱞᱟᱭᱤᱱ ᱱᱚᱝᱠᱟ, ᱱᱚᱣᱟ ᱨᱮᱱᱟᱜ ᱠᱚᱥᱪᱮᱱ ᱱᱚᱝᱠᱟ, ᱱᱚᱣᱟ ᱨᱮᱱᱟᱜ ᱠᱚᱥᱪᱮᱱ ᱱᱚᱝᱠᱟ᱾ ᱛᱚ ᱱᱚᱣᱟ ᱤᱧ ᱨᱮᱱ ᱯᱤᱲᱦᱤ ᱫᱚ ᱦᱟᱸᱜ ᱵᱟᱹᱭ ᱵᱟᱹᱭ ᱛᱤᱧ ᱵᱚᱫᱚᱞ ᱤᱫᱤ ᱠᱚᱣᱟ᱾ ᱚᱞ ᱯᱟᱲᱦᱟᱣ ᱛᱮᱢᱟ ᱠᱚ ᱵᱚᱫᱚᱞᱚᱜ ᱜᱮᱭᱟ, ᱜᱮᱨᱮᱱᱴᱤ ᱱᱚᱣᱟ ᱫᱚ᱾ ᱟᱫᱚ ᱥᱮᱫᱟᱭ ᱞᱮᱠᱟ ᱫᱚ ᱦᱟᱸᱜ ᱵᱤᱱ ᱚᱞ ᱯᱟᱲᱦᱟᱣ ᱛᱮᱫᱚ ᱦᱟᱸᱜ ᱵᱟᱠᱚ ᱛᱟᱦᱮᱱᱟ᱾ ᱤᱧ ᱵᱟᱵᱟ, ᱤᱧ ᱟᱭᱳ, ᱤᱧ ᱜᱚᱲᱚᱢ ᱦᱟᱲᱟᱢ ᱠᱚ ᱡᱟᱦᱟᱸ ᱞᱮᱠᱟ ᱠᱚ ᱛᱟᱦᱮᱸ ᱠᱟᱱᱟ, ᱱᱩᱠᱩ ᱫᱚ ᱦᱟᱸᱜ ᱠᱚ ᱚᱞ ᱯᱟᱲᱦᱟᱜᱼᱟ᱾ ᱵᱟᱹᱠᱤ ᱛᱟᱦᱮᱱᱟ ᱪᱟᱹᱠᱨᱤ, ᱪᱟᱹᱠᱨᱤ ᱵᱟᱠᱷᱨᱟ ᱦᱚᱸᱧ ᱯᱞᱟᱱᱮᱜᱼᱟ, ᱩᱱᱠᱩ ᱵᱟᱠᱷᱨᱟ ᱤᱧ ᱵᱮᱠ ᱥᱟᱯᱳᱨᱴ ᱤᱧ ᱫᱚᱦᱚᱭᱮᱜᱼᱟ, ᱴᱟᱠᱟ ᱯᱩᱭᱥᱟᱹ ᱫᱚᱦᱚ ᱠᱟᱜ ᱠᱟᱹᱱᱟᱹᱧ, ᱡᱮᱢᱚᱱ ᱟᱠᱚ ᱵᱟᱠᱷᱨᱟ ᱱᱚᱣᱟ ᱴᱟᱠᱟ ᱯᱩᱭᱥᱟᱹ ᱠᱟᱹᱢᱤ ᱨᱮ ᱞᱟᱜᱟᱜ ᱢᱟ᱾ ᱤᱱᱥᱩᱨᱮᱱᱥ ᱠᱚᱧ ᱠᱚᱨᱟᱣ ᱟᱠᱚ ᱠᱟᱱᱟ, ᱟᱜᱟᱢ ᱫᱤᱱ ᱨᱮ ᱟᱞᱚ ᱠᱚ ᱚᱥᱩᱵᱤᱫᱷᱟᱜ ᱢᱟ᱾ ᱛᱚ ᱱᱚᱣᱟ ᱦᱩᱭᱱᱟ ᱯᱞᱟᱱ᱾ ᱱᱚᱣᱟ ᱯᱞᱟᱱ ᱫᱚ ᱚᱠᱟ ᱠᱷᱚᱡ ᱦᱮᱡ ᱮᱱᱟ? ᱤᱧᱟᱹᱜ, ᱤᱧ ᱡᱮᱦᱮᱛᱩ ᱱᱤᱱᱟᱹᱜ ᱫᱷᱟᱹᱵᱤᱡ ᱤᱧ ᱥᱮᱴᱮᱨ ᱮᱱᱟ, ᱚᱱᱟ ᱠᱷᱟᱹᱛᱤᱨ ᱤᱧ ᱨᱮᱱ ᱡᱮᱱᱟᱨᱮᱥᱚᱱ, ᱤᱧ ᱞᱟᱛᱟᱨ ᱡᱮᱱᱟᱨᱮᱥᱚᱱ ᱫᱚ ᱟᱨ ᱠᱟᱹᱡ ᱪᱮᱛᱟᱱᱤᱧ ᱨᱟᱠᱟᱵ ᱠᱚᱣᱟ, ᱚᱱᱟ ᱪᱮᱥᱴᱟ᱾ ᱛᱚ ᱱᱚᱜᱼᱚᱭ ᱱᱚᱝᱠᱟ ᱛᱮᱜᱮ ᱟᱵᱚᱣᱟᱜ ᱯᱤᱲᱦᱤ ᱫᱚ ᱵᱚᱫᱚᱞᱚᱜᱼᱟ᱾ ᱰᱟᱭᱨᱮᱠᱴ ᱫᱚ ᱵᱟᱝ ᱵᱚᱫᱚᱞᱚᱜᱼᱟ, ᱵᱟᱹᱭ ᱵᱟᱹᱭ ᱛᱮ ᱵᱤᱨ ᱠᱷᱚᱱ ᱟᱹᱛᱩ, ᱟᱹᱛᱩ ᱠᱷᱚᱱ ᱱᱚᱜᱼᱚᱭ ᱱᱚᱝᱠᱟ, ᱛᱟᱨᱯᱚᱨᱮ ᱚᱞ ᱯᱟᱲᱦᱟᱣ ᱥᱮᱱ ᱵᱚᱱ ᱪᱟᱞᱟᱜ᱾ ᱚᱞ ᱯᱟᱲᱦᱟᱣ ᱡᱩᱫᱤ ᱢᱤᱫ ᱦᱚᱲᱮ ᱠᱮᱯᱪᱚᱨ ᱠᱮᱜᱼᱟᱭ ᱥᱮ, ᱚᱞ ᱯᱟᱲᱦᱟᱣ ᱮᱱᱟᱭ ᱥᱮ, ᱵᱟᱹᱭ ᱵᱟᱹᱭ ᱛᱮ ᱱᱤᱦᱟᱹᱛᱤ ᱩᱱᱤᱭᱟᱜ ᱯᱤᱲᱦᱤ ᱫᱚ ᱵᱚᱫᱚᱞᱚᱜ ᱜᱮᱭᱟ, ᱡᱟᱦᱟᱸ ᱥᱮᱱ ᱛᱮᱜᱮ, ᱵᱤᱡᱽᱱᱮᱥ ᱛᱮ ᱦᱩᱭᱮᱱ, ᱠᱟᱹᱢᱤ ᱛᱮ ᱦᱩᱭᱮᱱ, ᱟᱨ ᱵᱟᱝ ᱪᱟᱹᱠᱨᱤ ᱛᱮ ᱦᱩᱭᱮᱱ᱾ ᱟᱪᱪᱷᱟ, ᱱᱚᱣᱟ ᱦᱩᱭᱱᱟ ᱢᱤᱫᱴᱟᱝ, ᱱᱚᱜᱼᱚ ᱱᱚᱣᱟ ᱯᱨᱚᱥᱮᱥ ᱤᱧ ᱞᱟᱹᱭᱟᱫ ᱯᱮᱭᱟ᱾ ᱟᱨ ᱢᱤᱫᱴᱟᱝ ᱯᱨᱚᱥᱮᱥ ᱦᱮᱱᱟᱜᱼᱟ, ᱢᱩᱨᱩᱠᱷ ᱦᱚᱲ ᱦᱚᱸ, ᱠᱚᱢ ᱚᱞ ᱯᱟᱲᱦᱟᱣ ᱠᱚ ᱦᱚᱸ ᱠᱤᱥᱟᱹᱬ ᱦᱚᱲ ᱠᱚ ᱵᱮᱱᱟᱣ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱯᱚᱨᱤᱥᱨᱚᱢ, ᱞᱮᱵᱚᱨ᱾ ᱚᱠᱟ ᱟᱯᱮ ᱫᱤᱱ ᱠᱚ 24 ᱜᱷᱚᱱᱴᱟ ᱯᱮ ᱧᱟᱢᱮᱜᱼᱟ, ᱢᱤᱫ ᱫᱤᱱ ᱨᱮ 24 ᱜᱷᱚᱱᱴᱟ, ᱡᱚᱛᱚ ᱦᱚᱲ ᱵᱚᱱ ᱵᱟᱲᱟᱭᱟ᱾ 24 ᱜᱷᱚᱱᱴᱟ ᱠᱷᱚᱡ ᱡᱟᱹᱯᱤᱫ ᱪᱟᱞᱟᱜ ᱠᱟᱱᱟ 6 ᱜᱷᱚᱱᱴᱟ, ᱵᱟᱫ ᱯᱮ 24 ᱠᱷᱚᱡ 6 ᱜᱷᱚᱱᱴᱟ ᱜᱟᱱ 18 ᱜᱷᱚᱱᱴᱟ ᱛᱟᱦᱮᱱ ᱠᱟᱱᱟ᱾ 18 ᱜᱷᱚᱱᱴᱟ ᱠᱷᱚᱡ ᱛᱤᱠᱤᱱ ᱵᱮᱲᱟ ᱢᱤᱫ ᱫᱷᱟᱣ ᱫᱟᱠᱟᱢ ᱡᱚᱢᱟ, ᱧᱤᱫᱟᱹ ᱵᱮᱲᱟ ᱢᱤᱫ ᱫᱷᱟᱣ ᱫᱟᱠᱟᱢ ᱡᱚᱢᱟ, ᱛᱟᱞᱟ ᱜᱷᱚᱱᱴᱟ ᱠᱟᱛᱮ ᱫᱟᱠᱟ ᱡᱚᱢ 1 ᱜᱷᱚᱱᱴᱟ ᱪᱟᱞᱟᱣᱮᱱᱟ, ᱛᱚᱵᱮ ᱫᱚ 18 ᱠᱷᱚᱡ 17 ᱜᱷᱚᱱᱴᱟ ᱛᱟᱦᱮᱱᱟ᱾ 17 ᱜᱷᱚᱱᱴᱟ ᱠᱷᱚᱡ ᱴᱟᱺᱰᱤ ᱡᱚᱝ, ᱤᱡ ᱡᱚᱝ, ᱴᱤᱯᱷᱤᱱ, ᱱᱮᱜᱼᱮ ᱱᱤᱭᱟᱹ ᱠᱚ ᱟᱨ 1 ᱜᱷᱚᱱᱴᱟᱧ ᱵᱟᱫᱮᱜᱼᱟ, 16 ᱜᱷᱚᱱᱴᱟ ᱛᱟᱦᱮᱸᱭᱮᱱᱟ᱾ ᱱᱚᱜᱼᱚᱭ ᱱᱚᱣᱟ 16 ᱜᱷᱚᱱᱴᱟ ᱦᱚᱸ ᱡᱩᱫᱤ ᱠᱟᱹᱢᱤ ᱨᱮ ᱡᱩᱫᱤ ᱯᱮ ᱞᱟᱜᱟᱣ ᱜᱚᱫ ᱠᱟᱜᱼᱟ ᱥᱮ, ᱠᱮᱵᱚᱞ ᱠᱟᱹᱢᱤ ᱨᱮ, ᱪᱮᱫ ᱠᱟᱹᱢᱤ ᱨᱮ? ᱡᱟᱦᱟᱱ ᱠᱟᱹᱢᱤ ᱨᱮᱜᱮ, ᱟᱯᱮᱭᱟᱜ ᱠᱟᱹᱢᱤ ᱨᱮ, ᱚᱠᱚᱭ ᱪᱟᱥᱮᱜᱼᱟᱭ ᱪᱟᱥ ᱠᱟᱹᱢᱤ ᱨᱮ, ᱚᱠᱚᱭ ᱯᱟᱠᱟ ᱢᱤᱥᱛᱨᱤ ᱯᱟᱠᱟ ᱢᱤᱥᱛᱨᱤ ᱠᱟᱹᱢᱤ ᱨᱮ, ᱚᱠᱚᱭ ᱮᱱᱮᱡᱮᱜᱼᱟᱭ ᱮᱱᱮᱡ ᱠᱟᱹᱢᱤ ᱨᱮ, ᱚᱠᱚᱭ ᱥᱮᱨᱮᱧᱮᱜᱼᱟᱭ ᱥᱮᱨᱮᱧ ᱠᱟᱹᱢᱤ ᱨᱮ, ᱚᱠᱚᱭ ᱚᱞᱚᱜ ᱠᱟᱱᱟᱭ ᱚᱞᱚᱜ ᱠᱟᱹᱢᱤ ᱨᱮ, ᱚᱠᱚᱭ ᱪᱟᱹᱠᱨᱤᱭᱮᱜᱼᱟᱭ ᱪᱟᱹᱠᱨᱤ ᱠᱟᱹᱢᱤ ᱨᱮ, ᱚᱠᱚᱭ ᱡᱷᱟᱹᱱᱴᱤ ᱮᱴᱮᱫ ᱠᱟᱱᱟᱭ ᱡᱷᱟᱹᱱᱴᱤ ᱮᱴᱮᱫ ᱠᱟᱹᱢᱤ ᱨᱮ, ᱡᱩᱫᱤ ᱱᱚᱜᱼᱚ ᱱᱚᱣᱟ 16 ᱜᱷᱚᱱᱴᱟ ᱠᱟᱹᱢᱤ ᱨᱮᱵᱚᱱ ᱞᱟᱜᱟᱣ ᱜᱚᱫ ᱠᱟᱜᱼᱟ ᱥᱮ, ᱟᱯᱮᱭᱟᱜ ᱯᱷᱟᱭᱱᱟᱱᱥᱤᱭᱟᱞ ᱠᱚᱱᱰᱤᱥᱚᱱ, ᱪᱮᱫ ᱤᱧ ᱞᱟᱹᱭᱟ, ᱢᱤᱫ ᱥᱮᱨᱢᱟ ᱱᱚᱣᱟ 16 ᱜᱷᱚᱱᱴᱟ ᱠᱟᱹᱢᱤ ᱨᱮ ᱞᱟᱜᱟᱣ ᱯᱮ ᱯᱨᱚᱛᱤᱫᱤᱱ᱾ ᱛᱮᱦᱮᱧ 16 ᱜᱷᱚᱱᱴᱟᱧ ᱠᱟᱹᱢᱤ ᱠᱮᱜᱼᱟ, ᱜᱟᱯᱟ ᱦᱚᱸ 16 ᱜᱷᱚᱱᱴᱟ, ᱢᱮᱭᱟᱝ ᱦᱚᱸ 16 ᱜᱷᱚᱱᱴᱟ, ᱡᱟᱦᱟᱸᱭ ᱠᱚ IAS OAS ᱠᱚ ᱪᱟᱹᱠᱨᱤᱭᱮᱫᱼᱟ ᱥᱮ, ᱪᱟᱹᱠᱨᱤ ᱠᱟᱛᱮ ᱞᱟᱠᱷ ᱞᱟᱠᱷ ᱴᱟᱠᱟ ᱠᱚ ᱠᱟᱢᱟᱣᱮᱫᱼᱟ ᱥᱮ, ᱦᱩᱭ ᱫᱟᱲᱮᱭᱟᱜᱼᱟ ᱟᱯᱮ ᱞᱟᱠᱷ ᱴᱟᱠᱟ ᱵᱟᱯᱮ ᱠᱟᱢᱟᱣ ᱫᱟᱲᱮᱭᱟᱜᱼᱟ ᱢᱤᱫ ᱪᱟᱸᱫᱚ ᱨᱮ, ᱢᱮᱱᱠᱷᱟᱱ ᱥᱚᱢᱚᱭ ᱥᱮᱴᱮᱨᱚᱜᱼᱟ ᱢᱤᱫ ᱫᱤᱱ ᱦᱤᱞᱳᱜ ᱟᱯᱮ ᱞᱟᱠᱷᱯᱚᱛᱤ ᱯᱮ ᱵᱮᱱᱟᱣ ᱫᱟᱲᱮᱭᱟᱜᱼᱟ᱾ 101% ᱜᱮᱨᱮᱱᱴᱤ ᱱᱚᱣᱟ ᱫᱚ, ᱞᱟᱠᱷᱯᱚᱛᱤ ᱯᱮ ᱵᱮᱱᱟᱣ ᱫᱟᱲᱮᱭᱟᱜᱼᱟ᱾ ᱟᱪᱪᱷᱟ, 16 ᱜᱷᱚᱱᱴᱟ ᱢᱤᱫ ᱦᱚᱲᱮ ᱠᱟᱹᱢᱤᱭᱟᱭ, ᱠᱟᱹᱢᱤ ᱠᱮᱫ ᱢᱟᱱᱮ ᱡᱟᱦᱟᱸ ᱴᱷᱮᱡ ᱡᱩᱫᱤ ᱚᱲᱟᱜ ᱫᱟᱞᱚᱵ ᱦᱚᱸᱭ ᱪᱟᱞᱟᱣ ᱟᱠᱟᱱᱟᱭ, ᱚᱱᱟ ᱛᱮᱦᱮᱧᱮ ᱪᱟᱵᱟ ᱠᱮᱜᱼᱟᱭ, ᱜᱟᱯᱟ ᱡᱷᱟᱹᱱᱴᱤ ᱮᱴᱮᱫ ᱚᱱᱟ ᱦᱚᱸᱭ ᱪᱟᱵᱟ ᱠᱮᱜᱼᱟᱭ, ᱢᱮᱭᱟᱝ ᱪᱟᱥ ᱠᱟᱹᱢᱤ ᱚᱠᱟᱨᱮ ᱯᱟᱠᱷᱚᱢᱟ ᱚᱱᱟ ᱦᱚᱸᱭ ᱪᱟᱵᱟ ᱠᱮᱜᱼᱟᱭ, ᱮᱸᱫᱽᱨᱟᱭ ᱛᱮᱫᱚ ᱦᱟᱸᱜ ᱥᱤᱭᱳᱜ ᱮ ᱪᱟᱞᱟᱣᱮᱱᱟᱭ, ᱚᱱᱟ ᱦᱚᱸᱭ ᱪᱟᱵᱟ ᱠᱮᱜᱼᱟᱭ᱾ ᱢᱟᱱᱮ ᱫᱤᱱ ᱜᱮ ᱠᱟᱹᱢᱤ ᱠᱮᱜᱼᱟᱭ, ᱛᱟᱨ ᱢᱟᱱᱮ ᱫᱤᱱ ᱜᱮ ᱯᱩᱭᱥᱟᱹ᱾ ᱟᱵᱚ ᱱᱤᱛᱟᱜ ᱢᱩᱡᱽᱨᱤ ᱦᱤᱥᱟᱹᱵ ᱛᱮ ᱡᱩᱫᱤ 250 ᱴᱟᱠᱟ ᱜᱮᱵᱚᱱ ᱦᱤᱥᱟᱹᱵᱟ, 250 ᱴᱟᱠᱟ ᱠᱟᱛᱮᱫ ᱜᱮ ᱡᱩᱫᱤ ᱧᱟᱢᱟᱭ ᱢᱤᱫ ᱦᱚᱲ, ᱢᱤᱫ ᱪᱟᱸᱫᱚ ᱨᱮ 7,500 ᱮ ᱧᱟᱢᱟᱭ᱾ 7,500 ᱠᱚᱢ ᱯᱩᱭᱥᱟᱹ ᱫᱚ ᱵᱟᱝ ᱠᱟᱱᱟ᱾ 7,500 ᱚᱲᱟᱜ ᱨᱮᱢ ᱛᱟᱦᱮᱸ ᱠᱚᱜ ᱠᱷᱟᱱ ᱫᱚ ᱟᱲᱟᱜ ᱥᱟᱠᱟᱢ ᱢᱟ ᱧᱟᱢᱚᱜ ᱠᱟᱱ ᱜᱮᱭᱟ, ᱪᱟᱣᱞᱮ ᱠᱚᱦᱚᱸ ᱧᱟᱢᱚᱜ ᱠᱟᱱ ᱜᱮᱭᱟ ᱪᱟᱥᱵᱟᱥ ᱛᱮ᱾ 7,500 ᱫᱚ ᱯᱩᱨᱟᱹ ᱥᱮᱵᱷᱤᱝᱚᱜᱼᱟ᱾ ᱦᱚᱸ, ᱡᱩᱫᱤ 1,000 ᱜᱟᱱ ᱯᱮ ᱠᱷᱚᱨᱪᱚᱭᱟ ᱪᱮᱫ ᱨᱮ, ᱡᱟᱦᱟᱱᱟᱜ ᱡᱟᱦᱟᱸ ᱛᱤᱥ ᱡᱤᱞ ᱦᱟᱹᱠᱩ ᱡᱚᱠᱷᱟ ᱠᱷᱚᱨᱪᱚ ᱠᱮᱜᱼᱟ, 6,500 ᱢᱟ ᱛᱟᱦᱮᱱᱟ, 6,000 ᱜᱤᱧ ᱥᱟᱵᱟ᱾ 6,000 ᱴᱟᱠᱟ ᱠᱟᱛᱮ ᱡᱩᱫᱤ ᱢᱟᱥᱩ ᱠᱚ ᱥᱮᱵᱷᱤᱝ ᱮᱱᱟ ᱥᱮ, 12 ᱢᱟᱥ ᱨᱮ ᱥᱮᱵᱷᱤᱝᱚᱜᱼᱟ, 272,000 ᱥᱮᱵᱷᱤᱝᱚᱜᱼᱟ᱾ ᱢᱤᱫ ᱥᱮᱨᱢᱟ ᱨᱮ 72,000, 70,000 ᱜᱮ ᱥᱟᱵ ᱯᱮ ᱢᱤᱫ ᱥᱮᱨᱢᱟ ᱨᱮ᱾ 10 ᱥᱮᱨᱢᱟ ᱨᱮ ᱛᱤᱱᱟᱹᱜ ᱥᱮᱵᱷᱤᱝᱚᱜ ᱠᱟᱱᱟ? 10 ᱜᱩᱬᱚᱱ 70, ᱛᱤᱱᱟᱹᱜ? 7 ᱞᱟᱠᱷ ᱴᱟᱠᱟ᱾ 10 ᱵᱚᱪᱷᱚᱨ ᱨᱮ 7 ᱞᱟᱠᱷ ᱴᱟᱠᱟ ᱥᱮᱵᱷᱤᱝᱚᱜᱼᱟ, ᱡᱩᱫᱤ ᱡᱷᱟᱹᱱᱴᱤ ᱮᱴᱮᱫ, ᱵᱟᱹᱫᱽ ᱠᱟᱹᱢᱤ, ᱚᱲᱟᱜ ᱫᱟᱞᱚᱵ, ᱯᱟᱠᱟ ᱠᱟᱹᱢᱤ, ᱯᱟᱠᱟ ᱞᱮᱵᱚᱨ, ᱱᱮᱜᱼᱮ ᱱᱤᱭᱟᱹ ᱠᱚᱜᱮ ᱡᱩᱫᱤ ᱢᱤᱫ ᱦᱚᱲᱮ ᱠᱟᱹᱢᱤᱭᱟᱭ ᱥᱮ, ᱟᱨ ᱡᱩᱫᱤ ᱥᱚᱪᱪᱚᱴᱮ ᱛᱟᱦᱮᱸ ᱠᱚᱜᱼᱟᱭ, ᱦᱟᱺᱰᱤ ᱯᱟᱹᱨᱣᱟᱹ ᱨᱮ ᱵᱟᱭ ᱢᱟᱛᱟᱞᱚᱜᱼᱟᱭ, ᱛᱚᱵᱮ ᱫᱚ ᱟᱹᱛᱩ ᱨᱮ ᱛᱟᱦᱮᱸ ᱠᱟᱛᱮᱫ ᱦᱚᱸ 10 ᱵᱚᱪᱷᱚᱨ ᱡᱩᱫᱤ 16 ᱜᱷᱚᱱᱴᱟ ᱠᱟᱛᱮ ᱮ ᱠᱟᱹᱢᱤᱭᱟᱭ, 7 ᱞᱟᱠᱷ ᱴᱟᱠᱟ ᱟᱡᱟᱜ ᱟᱠᱟᱣᱩᱱᱴ ᱨᱮ ᱡᱚᱢᱟᱜᱼᱟ, ᱜᱮᱨᱮᱱᱴᱤ 101%᱾ ᱚᱱᱟ ᱠᱷᱟᱹᱛᱤᱨ ᱤᱧ ᱞᱟᱹᱭᱮᱜᱼᱟ, ᱡᱷᱚᱛᱚ ᱦᱚᱲ ᱜᱮᱯᱮ ᱠᱤᱥᱟᱹᱬ ᱫᱟᱲᱮᱭᱟᱜᱼᱟ, ᱡᱷᱚᱛᱚ ᱦᱚᱲ, ᱢᱤᱫ ᱦᱚᱲ ᱦᱚᱸ ᱵᱟᱠᱚ ᱵᱟᱫᱚᱜᱼᱟ᱾ ᱢᱮᱱᱠᱷᱟᱱ ᱚᱱᱟ ᱵᱟᱠᱷᱨᱟ 16 ᱜᱷᱚᱱᱴᱟ ᱠᱟᱛᱮ ᱯᱚᱨᱤᱥᱨᱚᱢ ᱦᱩᱭᱩᱜᱼᱟ, ᱤᱱᱟᱹ ᱵᱟᱫᱮ ᱫᱚ ᱪᱮᱫ ᱦᱚᱸ ᱵᱟᱝ᱾ ᱦᱚᱸ, ᱤᱱᱠᱟᱹ ᱛᱟᱞᱟᱨᱮ ᱵᱷᱟᱸᱰᱟᱱ ᱦᱤᱡᱩᱜᱼᱟ, ᱵᱟᱯᱞᱟ ᱦᱤᱡᱩᱜᱼᱟ, ᱴᱷᱤᱠ ᱜᱮᱭᱟ, 7 ᱞᱟᱠᱷ ᱦᱤᱥᱟᱹᱵ ᱤᱧ ᱫᱮᱠᱷᱟᱣ ᱠᱮᱜᱼᱟ, 6 ᱞᱟᱠᱷ ᱢᱟᱢ ᱥᱮᱵᱷᱤᱝ ᱫᱟᱲᱮᱭᱟᱜᱼᱟ 10 ᱵᱚᱪᱷᱚᱨ ᱨᱮ, 5 ᱞᱟᱠᱷ ᱢᱟᱢ ᱥᱮᱵᱷᱤᱝ ᱫᱟᱲᱮᱭᱟᱜᱼᱟ 10 ᱵᱚᱪᱷᱚᱨ ᱨᱮ, 5 ᱞᱟᱠᱷ ᱦᱚᱸ ᱵᱟᱢ ᱥᱮᱵᱷᱤᱝ ᱫᱟᱲᱮᱭᱟᱜᱼᱟ 10 ᱵᱚᱪᱷᱚᱨ ᱨᱮ᱾ ᱛᱚᱵᱮ 10 ᱵᱚᱪᱷᱚᱨ ᱨᱮ 5 ᱞᱟᱠᱷ, 20 ᱵᱚᱪᱷᱚᱨ ᱨᱮ ᱛᱤᱱᱟᱹᱜ? ᱛᱚ 20 ᱵᱚᱪᱷᱚᱨ ᱨᱮ 10 ᱞᱟᱠᱷ ᱴᱟᱠᱟ᱾ 20 ᱵᱚᱪᱷᱚᱨ ᱦᱚᱸ ᱵᱟᱢ ᱠᱟᱹᱢᱤᱭᱟ ᱢᱚᱱᱮ ᱮᱢ ᱠᱟᱛᱮ, 10 ᱞᱟᱠᱷ ᱴᱟᱠᱟ ᱠᱷᱚᱡ ᱠᱷᱚᱨᱪᱚ ᱫᱚ ᱛᱤᱱᱟᱹᱜ? ᱟᱹᱛᱩ ᱫᱤᱥᱚᱢ ᱨᱮᱫᱚ ᱠᱷᱚᱨᱪᱚ ᱛᱤᱱᱟᱹᱜ? ᱜᱤᱫᱽᱨᱟᱹᱢ ᱚᱞ ᱯᱟᱲᱦᱟᱣ ᱨᱮᱦᱚᱸ 20 ᱵᱚᱪᱷᱚᱨ ᱛᱮᱢᱟ ᱛᱤᱱᱟᱹᱜ ᱠᱞᱟᱥ ᱮ ᱦᱩᱭ ᱠᱚᱜᱼᱟ? ᱜᱨᱮᱡᱩᱭᱮᱥᱚᱱ ᱫᱷᱟᱹᱵᱤᱡ᱾ ᱤᱱᱟᱹᱜ ᱵᱷᱤᱛᱤᱨ ᱨᱮ ᱛᱤᱱᱟᱹᱜ ᱦᱟᱸᱜ ᱠᱷᱚᱨᱪᱚ ᱠᱚᱜᱼᱟ ᱜᱤᱫᱽᱨᱟᱹ ᱯᱟᱹᱪᱷᱞᱟᱹ ᱨᱮ? 1 ᱞᱟᱠᱷ, 2 ᱞᱟᱠᱷ ᱤᱱᱠᱟᱹ ᱜᱮ ᱠᱷᱚᱨᱪᱚ ᱠᱚᱜᱼᱟ᱾ 10 ᱞᱟᱠᱷ ᱴᱟᱠᱟᱢ ᱥᱮᱵᱷᱤᱝ ᱠᱮᱜᱼᱟ᱾ ᱜᱤᱫᱽᱨᱟᱹ ᱯᱤᱫᱽᱨᱟᱹ ᱯᱟᱲᱦᱟᱣ ᱠᱟᱛᱮᱱ ᱦᱚᱸ ᱵᱟᱧᱪᱟᱣᱟᱢ ᱜᱮᱭᱟ ᱟᱨᱦᱚᱸ ᱞᱟᱠᱷ ᱪᱮᱛᱟᱱ ᱨᱮᱜᱮ ᱯᱩᱭᱥᱟᱹ᱾ ᱢᱮᱱᱠᱷᱟᱱ ᱱᱚᱣᱟ ᱴᱮᱠᱱᱤᱠ ᱵᱟᱵᱚᱱ ᱵᱟᱲᱟᱭᱟ᱾ ᱱᱚᱣᱟ ᱴᱮᱠᱱᱤᱠ ᱵᱟᱵᱚᱱ ᱵᱟᱲᱟᱭᱟ, ᱦᱟᱺᱰᱤ ᱯᱟᱹᱨᱣᱟᱹ ᱨᱮᱵᱚᱱ ᱢᱟᱛᱟᱞᱚᱜ ᱠᱟᱱᱟ᱾ ᱟᱫᱚ ᱵᱚᱱ ᱞᱟᱹᱭᱟ, "ᱪᱤᱠᱟᱹᱛᱮ ᱵᱟᱹᱧ ᱠᱤᱥᱟᱹᱬ ᱫᱟᱲᱮᱭᱟᱜ ᱠᱟᱱᱟ? ᱪᱤᱠᱟᱹᱛᱮ ᱵᱟᱹᱧ ᱠᱤᱥᱟᱹᱬ ᱫᱟᱲᱮᱭᱟᱜ ᱠᱟᱱᱟ?" ᱟᱹᱰᱤ ᱪᱤᱱᱛᱟᱹ ᱨᱮᱱᱟᱜ ᱵᱤᱥᱚᱭ᱾ ᱡᱚᱛᱚ ᱦᱚᱲ ᱜᱮᱵᱚᱱ ᱠᱤᱥᱟᱹᱬ ᱫᱟᱲᱮᱭᱟᱜᱼᱟ, ᱟᱨ ᱠᱤᱥᱟᱹᱬᱚᱜ ᱵᱟᱠᱷᱨᱟ ᱯᱚᱨᱤᱥᱨᱚᱢ ᱫᱚᱨᱠᱟᱨ, ᱦᱟᱨᱰ ᱞᱮᱵᱚᱨ ᱫᱚᱨᱠᱟᱨ᱾ ᱡᱟᱦᱟᱸᱭ ᱵᱟᱠᱚ ᱞᱟᱹᱭᱟ ᱠᱤᱥᱟᱹᱬᱚᱜ ᱵᱟᱠᱷᱨᱟ ᱫᱚ ᱞᱮᱵᱚᱨ ᱫᱚ ᱵᱟᱝᱟ, ᱩᱱᱠᱩ ᱡᱟᱦᱟᱸᱭ ᱠᱚ ᱠᱤᱥᱟᱹᱬ ᱟᱠᱟᱱᱟ ᱩᱱᱠᱩ ᱫᱚᱠᱚ ᱴᱮᱞᱮᱱᱴ ᱜᱮᱭᱟ, ᱪᱟᱞᱟᱠ ᱜᱮᱭᱟ ᱠᱚ, ᱪᱟᱞᱟᱠ ᱜᱮᱭᱟ ᱠᱚ, ᱵᱩᱫᱷᱤ ᱢᱮᱱᱟᱜ ᱛᱟᱠᱚᱣᱟ, ᱯᱟᱹᱛᱭᱟᱹᱜ ᱠᱟᱹᱱᱟᱹᱧ ᱵᱩᱫᱷᱤ ᱢᱮᱱᱟᱜᱼᱟ, ᱵᱩᱫᱷᱤ ᱢᱮᱱᱟᱜ ᱠᱷᱟᱹᱛᱤᱨ ᱩᱱᱤ ᱫᱚ ᱠᱳᱴᱤ ᱴᱟᱠᱟ ᱨᱤᱱᱤᱡ ᱢᱟᱹᱞᱤᱠ ᱠᱟᱱᱟᱭ᱾ ᱤᱧ ᱴᱷᱮᱡ ᱫᱚ ᱵᱩᱫᱷᱤ ᱵᱟᱹᱱᱩᱜᱼᱟ, ᱞᱟᱠᱷ ᱴᱟᱠᱟ ᱨᱤᱱᱤᱡ ᱢᱟᱹᱞᱤᱠ ᱢᱟᱧ ᱵᱮᱱᱟᱣ ᱫᱟᱲᱮᱭᱟᱜ ᱜᱮᱭᱟ ᱥᱮ, ᱠᱳᱴᱤ ᱫᱚ ᱵᱟᱫ ᱠᱟᱜ ᱢᱮ, ᱞᱟᱠᱷ ᱴᱟᱠᱟ ᱨᱤᱱᱤᱡ ᱢᱟᱹᱞᱤᱠ ᱢᱟᱧ ᱵᱮᱱᱟᱣ ᱫᱟᱲᱮᱭᱟᱜᱼᱟ᱾ ᱢᱮᱱᱠᱷᱟᱱ ᱟᱵᱚ ᱱᱤᱛᱚᱜ ᱟᱹᱛᱩ ᱫᱤᱥᱚᱢ ᱨᱮ ᱡᱟᱦᱟᱸ ᱛᱤᱱᱟᱹᱜ ᱢᱮᱱᱟᱜ ᱵᱚᱱᱟ, 1000 ᱴᱟᱠᱟ ᱨᱤᱱ ᱢᱟᱹᱞᱤᱠ ᱦᱚᱸ ᱵᱟᱹᱱᱩᱜ ᱵᱚᱱᱟ᱾ ᱮᱠᱟᱣᱩᱱᱴ ᱡᱩᱫᱤ ᱵᱚᱱ ᱪᱮᱠ ᱜᱚᱫ ᱠᱟᱜᱼᱟ ᱥᱮ, ᱚᱠᱚᱭᱟᱜ ᱮᱠᱟᱣᱩᱱᱴ ᱨᱮᱦᱚᱸ 5000 ᱴᱟᱠᱟ ᱦᱚᱸ ᱵᱟᱹᱱᱩᱜᱼᱟ, ᱢᱮᱠᱥᱤᱢᱟᱢ ᱮᱠᱟᱣᱩᱱᱴ ᱨᱮ 5000 ᱦᱚᱸ ᱵᱟᱹᱱᱩᱜᱼᱟ᱾ ᱠᱷᱩᱵ ᱠᱚᱢ ᱦᱚᱲ ᱢᱮᱱᱟᱜ ᱠᱚᱣᱟ, 5000 ᱜᱟᱱ, 10,000 ᱜᱟᱱ ᱢᱮᱱᱟᱜ ᱛᱟᱠᱚᱣᱟ ᱯᱩᱭᱥᱟᱹ, ᱠᱷᱩᱵ ᱠᱚᱢ ᱦᱚᱲ᱾ 100 ᱞᱳᱠ ᱠᱷᱚᱡ ᱛᱤᱱᱟᱹᱜ? 20 ᱞᱳᱠ ᱜᱟᱱ, 20 ᱞᱳᱠ ᱜᱟᱱ᱾ ᱟᱨ 80 ᱞᱳᱠᱟᱜ ᱮᱠᱟᱣᱩᱱᱴ ᱫᱚ ᱯᱩᱨᱟᱹ ᱡᱤᱨᱳ ᱜᱮᱭᱟ, 100 ᱴᱟᱠᱟ, 200 ᱴᱟᱠᱟ ᱤᱱᱠᱟᱹ ᱢᱮᱱᱟᱜ ᱠᱟᱜᱼᱟ᱾ ᱪᱮᱫ ᱠᱷᱟᱹᱛᱤᱨ? ᱟᱵᱚ ᱵᱚᱱ ᱥᱟᱨᱟ ᱜᱷᱟᱹᱲᱤ ᱜᱮᱵᱚᱱ ᱫᱚᱥᱮᱫ ᱠᱚᱣᱟ ᱦᱚᱲ, ᱦᱟᱹᱱᱤ ᱫᱚ ᱚᱞ ᱯᱟᱲᱦᱟᱣ ᱮᱱᱟ, ᱚᱱᱟ ᱠᱷᱟᱹᱛᱤᱨ ᱮ ᱪᱟᱹᱠᱨᱤ ᱠᱮᱜᱼᱟ, ᱚᱱᱟ ᱠᱷᱟᱹᱛᱤᱨ ᱮ ᱠᱤᱥᱟᱹᱬ ᱮᱱᱟ᱾ ᱱᱚᱣᱟ ᱢᱟ ᱵᱤᱱ ᱚᱞ ᱯᱟᱲᱦᱟᱣᱟᱜ ᱱᱚᱣᱟ ᱦᱤᱥᱟᱹᱵ ᱤᱧ ᱫᱮᱠᱷᱟᱣᱟᱫ ᱯᱮᱭᱟ᱾ ᱟᱨ ᱱᱚᱣᱟ ᱦᱩᱭᱩᱜ ᱜᱮᱭᱟ, ᱥᱚᱢᱵᱷᱚᱵᱚᱜᱼᱟ ᱱᱚᱣᱟ ᱫᱚ᱾ ᱢᱮᱱᱠᱷᱟᱱ ᱟᱵᱚ ᱵᱟᱵᱚᱱ ᱪᱤᱠᱟᱹᱭᱮᱫᱼᱟ, ᱱᱚᱣᱟ ᱪᱮᱛᱟᱱ ᱨᱮ ᱫᱨᱤᱥᱴᱤ ᱵᱟᱹᱱᱩᱜ ᱛᱟᱵᱚᱱᱟ᱾ ᱚᱱᱟ ᱠᱷᱟᱹᱛᱤᱨ ᱵᱚᱱ ᱞᱟᱹᱭᱮᱫᱼᱟ, ᱚᱦᱚ, ᱩᱱᱠᱩ ᱫᱚ ᱠᱤᱥᱟᱹᱬ ᱦᱚᱲ ᱠᱷᱟᱹᱛᱤᱨ ᱠᱚ ᱠᱤᱥᱟᱹᱬ ᱮᱱᱟ᱾ ᱤᱧ ᱢᱟ ᱤᱧᱟᱹᱜ ᱯᱤᱲᱦᱤ, ᱤᱧ ᱡᱩᱫᱤ ᱵᱟᱧᱪᱟᱣ ᱤᱧ ᱛᱟᱦᱮᱱᱟ, ᱜᱮᱨᱮᱱᱴᱤᱧ ᱞᱟᱹᱭ ᱟᱯᱮ ᱠᱟᱱ ᱛᱟᱵᱚᱱᱟ, ᱤᱧ ᱡᱩᱫᱤ ᱵᱟᱧᱪᱟᱣ ᱤᱧ ᱛᱟᱦᱮᱱᱟ ᱥᱮ, ᱟᱨ 10-20 ᱵᱚᱪᱷᱚᱨ ᱜᱟᱱ, ᱤᱧᱟᱹᱜ ᱯᱤᱲᱦᱤ ᱯᱩᱨᱟᱹᱧ ᱵᱚᱫᱚᱞ ᱦᱚᱴᱚ ᱠᱟᱜᱼᱟ, ᱯᱩᱨᱟᱹᱧ ᱵᱚᱫᱚᱞ ᱦᱚᱴᱚ ᱠᱟᱜᱼᱟ᱾ ᱤᱧᱟᱹᱜ ᱯᱤᱲᱦᱤ ᱵᱚᱫᱚᱞᱟᱹᱧ, ᱡᱟᱦᱟᱸ ᱥᱮᱱ ᱛᱮᱜᱮᱧ ᱵᱚᱫᱚᱞᱟ᱾ ᱤᱧ ᱟᱞᱮ ᱵᱚᱝᱥᱚ ᱨᱮ ᱢᱟᱱᱮ ᱵᱟᱠᱚ ᱚᱞ ᱞᱮᱱᱟ, ᱤᱧᱤᱧ ᱚᱞ ᱞᱮᱱᱟ᱾ ᱡᱟᱦᱟᱸ ᱛᱤᱱᱟᱹᱜ ᱤᱧ ᱱᱤᱛ, ᱢᱟᱱᱮ ᱱᱤᱛ ᱢᱟ ᱨᱳᱡᱽᱜᱟᱨ ᱨᱤᱧ ᱪᱷᱩᱴᱟᱹᱣ ᱟᱠᱟᱱᱟ, ᱪᱤᱠᱟᱹᱛᱮ ᱴᱟᱠᱟ ᱯᱩᱭᱥᱟᱹ ᱦᱤᱡᱩᱜᱼᱟ, ᱤᱧᱟᱹᱜ ᱴᱟᱨᱜᱮᱴ ᱢᱮᱱᱟᱜᱼᱟ ᱨᱳᱡᱽᱜᱟᱨ ᱪᱤᱠᱟᱹᱛᱮ ᱰᱷᱮᱨᱚᱜᱼᱟ, ᱪᱤᱠᱟᱹᱛᱮ ᱤᱧ ᱡᱟᱹᱥᱛᱤ ᱴᱟᱠᱟᱧ ᱨᱳᱡᱽᱜᱟᱨ ᱫᱟᱲᱮᱭᱟᱜᱼᱟ, ᱚᱱᱟ ᱵᱟᱠᱷᱨᱟ ᱯᱞᱟᱱ, ᱯᱨᱚᱥᱮᱥᱤᱝ, ᱚᱱᱟ ᱠᱚᱧ ᱪᱷᱩᱴᱟᱹᱣ ᱟᱠᱟᱱᱟ᱾ ᱡᱟᱦᱟᱸ ᱥᱮᱱ ᱛᱮᱜᱮ ᱟᱨ ᱨᱳᱡᱽᱜᱟᱨ ᱟᱛᱮᱫ ᱜᱤᱧ ᱛᱟᱦᱮᱱᱟ᱾ ᱟᱨ ᱤᱧ ᱦᱟᱲᱟᱢ ᱵᱚᱭᱚᱥ ᱛᱮᱫᱚ ᱡᱮᱢᱚᱱ ᱤᱧ ᱚᱥᱩᱵᱤᱫᱷᱟ ᱨᱮ ᱟᱞᱚᱧ ᱛᱟᱦᱮᱱ ᱢᱟ, ᱤᱧ ᱫᱚ ᱵᱮᱥ ᱵᱮᱥ ᱛᱤᱧ ᱛᱟᱦᱮᱱ ᱢᱟ, ᱚᱱᱟ ᱯᱞᱟᱱ ᱢᱮᱱᱟᱜᱼᱟ᱾ ᱚᱠᱚᱭ ᱦᱚᱸ ᱚᱱᱟ ᱯᱷᱤᱭᱩᱪᱟᱨ ᱠᱟᱛᱷᱟ ᱫᱚ ᱵᱟᱵᱚᱱ ᱯᱞᱟᱱ ᱠᱟᱜᱼᱟ᱾ ᱛᱚ ᱚᱱᱮ ᱚᱱᱟ ᱦᱩᱭᱩᱜ ᱠᱟᱱᱟ ᱠᱟᱛᱷᱟ᱾ ᱡᱷᱚᱛᱚ ᱦᱚᱲ ᱱᱚᱣᱟ ᱵᱷᱤᱰᱤᱭᱳ ᱧᱮᱞ ᱠᱟᱛᱮ ᱠᱚᱢ ᱥᱮ ᱠᱚᱢ ᱢᱚᱱᱮ ᱵᱚᱫᱚᱞ ᱛᱟᱵᱚᱱ ᱯᱮ᱾ ᱢᱟᱱᱮ ᱢᱤᱫᱴᱟᱝ ᱟᱹᱛᱩ ᱫᱤᱥᱚᱢ ᱨᱮ ᱛᱟᱦᱮᱸ ᱠᱟᱛᱮ ᱱᱚᱨᱢᱟᱞ ᱦᱚᱲ ᱦᱚᱸᱭ ᱞᱟᱠᱷᱯᱚᱛᱤ ᱵᱮᱱᱟᱣ ᱫᱟᱲᱮᱭᱟᱜᱼᱟᱭ᱾ ᱱᱚᱜᱼᱚᱭ ᱱᱚᱣᱟ ᱯᱨᱚᱥᱮᱥ᱾ ᱟᱵᱚ ᱵᱚᱱ ᱞᱟᱹᱭᱟ ᱠᱟᱹᱢᱤ ᱵᱟᱝ ᱧᱟᱢᱚᱜ ᱠᱟᱱᱟ, ᱵᱟᱝᱟ, ᱱᱚᱣᱟ ᱫᱚ ᱮᱲᱮ ᱠᱟᱛᱷᱟ ᱠᱟᱱᱟ᱾ ᱠᱟᱹᱢᱤ ᱫᱚ ᱦᱮᱱᱟᱜᱼᱟ᱾ ᱫᱩᱱᱤᱭᱟᱹ ᱨᱮ ᱠᱟᱹᱢᱤ ᱟᱹᱰᱤ ᱜᱟᱱ ᱯᱮᱨᱮᱡ ᱟᱠᱟᱱᱟ, ᱢᱮᱱᱠᱷᱟᱱ ᱵᱟᱵᱚᱱ ᱠᱟᱹᱢᱤᱭᱮᱫᱼᱟ᱾ ᱠᱟᱹᱢᱤ ᱫᱚ ᱵᱟᱠᱚ ᱦᱚᱦᱚᱭᱟ, ᱠᱟᱹᱢᱤ ᱫᱚ ᱟᱵᱚ ᱛᱮ ᱯᱟᱱᱛᱮ ᱦᱩᱭ ᱟᱵᱚᱱᱟ᱾ ᱵᱟᱦᱱᱟ ᱵᱟᱵᱚᱱ ᱵᱮᱱᱟᱣ ᱫᱟᱲᱮᱭᱟᱜᱼᱟ, ᱠᱟᱹᱢᱤ ᱵᱟᱹᱱᱩᱜ ᱠᱟᱜᱼᱟ᱾ ᱟᱢ ᱫᱚ ᱛᱮᱦᱮᱧ ᱦᱟᱹᱱᱤ ᱴᱷᱮᱡ ᱯᱟᱠᱟ ᱠᱟᱹᱢᱤᱢ ᱪᱟᱞᱟᱜᱼᱟ, ᱜᱟᱯᱟ ᱵᱚᱱᱫ ᱮᱱᱟ, ᱜᱟᱯᱟ ᱵᱚᱱᱫ ᱮᱱᱟ ᱢᱮᱱᱫᱚ ᱟᱫᱚ ᱠᱟᱹᱢᱤ ᱵᱟᱹᱱᱩᱜᱼᱟ᱾ ᱟᱨ ᱚᱠᱚᱭ ᱴᱷᱮᱡ ᱛᱟᱨ ᱠᱟᱹᱢᱤ ᱢᱮᱱᱟᱜᱼᱟ? ᱠᱟᱹᱢᱤ ᱯᱟᱱᱛᱮ ᱢᱮ, ᱧᱟᱢᱚᱜᱼᱟ᱾ ᱟᱹᱛᱩ ᱫᱤᱥᱚᱢ ᱨᱮ ᱡᱷᱚᱛᱚ ᱚᱲᱟᱜ ᱨᱮᱜᱮ ᱠᱟᱹᱢᱤ ᱢᱮᱱᱟᱜ ᱠᱟᱜᱼᱟ, ᱢᱮᱱᱠᱷᱟᱱ ᱟᱵᱚ ᱵᱟᱵᱚᱱ ᱯᱟᱱᱛᱮᱭᱮᱫᱼᱟ᱾ ᱛᱚ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮᱫᱚ ᱱᱤᱱᱟᱹᱜ ᱠᱟᱛᱷᱟ ᱜᱤᱧ ᱞᱟᱹᱭᱟ, ᱥᱚᱨᱴᱠᱟᱴ ᱛᱮᱫᱚ ᱚᱠᱚᱭ ᱦᱚᱸ ᱵᱟᱠᱚ ᱠᱤᱥᱟᱹᱬ ᱦᱚᱲᱚᱜ ᱠᱟᱱᱟ᱾ ᱞᱮᱵᱚᱨ ᱫᱚᱨᱠᱟᱨᱚᱜ ᱠᱟᱱᱟ, ᱱᱤᱦᱟᱹᱛᱤ ᱯᱚᱨᱤᱥᱨᱚᱢ ᱢᱮᱱᱟᱜ ᱠᱟᱜᱼᱟ, ᱯᱚᱨᱤᱥᱨᱚᱢ ᱫᱚᱨᱠᱟᱨᱚᱜ ᱠᱟᱱᱟ, ᱤᱱᱟᱹ ᱯᱚᱨᱮ ᱜᱮ ᱠᱤᱥᱟᱹᱬ ᱦᱚᱲ ᱠᱚ ᱵᱮᱱᱟᱜ ᱠᱟᱱᱟ᱾ ᱟᱨ ᱥᱚᱨᱴᱠᱟᱴ ᱛᱮ ᱡᱟᱦᱟᱸᱭ ᱠᱚ ᱠᱤᱥᱟᱹᱬᱚᱜ ᱠᱟᱱᱟ, ᱚᱱᱟ ᱫᱚ ᱦᱟᱸᱜ ᱤᱞᱤᱜᱟᱞ ᱵᱤᱡᱽᱱᱮᱥ, ᱚᱱᱮ ᱡᱟᱦᱟᱸ ᱞᱮᱠᱟᱧ ᱞᱟᱹᱭ ᱠᱮᱜᱼᱟ, ᱚᱱᱩᱢᱟᱱ ᱯᱩᱭᱥᱟᱹ ᱠᱚ ᱵᱮᱯᱟᱨᱮᱜᱼᱟ, ᱟᱨ ᱠᱩᱢᱵᱽᱲᱩᱭᱮᱫᱼᱟ ᱠᱚ, ᱰᱟᱠᱟᱛᱮᱜᱼᱟ ᱠᱚ, ᱚᱱᱟ ᱫᱚ ᱯᱩᱨᱟᱹ ᱨᱤᱠᱥ᱾ ᱚᱱᱟ ᱫᱚ ᱨᱤᱠᱥ, ᱚᱱᱟ ᱫᱚᱢ ᱜᱚᱡ ᱫᱟᱲᱮᱭᱟᱜᱼᱟ᱾ ᱰᱟᱠᱟᱛᱮᱜ ᱟᱢ, ᱴᱷᱩ ᱠᱮᱫ ᱢᱮᱭᱟ ᱠᱚ, ᱜᱚᱡ ᱮᱱᱟᱢ, ᱮᱱᱠᱟᱣᱩᱱᱴᱟᱨ ᱠᱮᱫ ᱢᱮᱭᱟ ᱠᱚ, ᱜᱚᱡ ᱮᱱᱟᱢ᱾ ᱟᱪᱪᱷᱟ, ᱦᱚᱱᱩᱢᱟᱱ ᱯᱩᱭᱥᱟᱹᱢ ᱵᱮᱯᱟᱨ ᱠᱮᱫ, ᱯᱩᱞᱤᱥ ᱴᱷᱮᱱᱮᱢ ᱥᱟᱵ ᱦᱚᱪᱚᱭᱮᱱᱟ, ᱡᱮᱞᱮᱢ ᱪᱟᱞᱟᱣᱮᱱᱟ, ᱯᱩᱨᱟᱹ ᱨᱤᱠᱥ᱾ ᱚᱱᱟ ᱠᱚᱫᱚ ᱵᱟᱫ ᱠᱟᱜ ᱯᱮ, ᱚᱱᱟ ᱠᱚᱫᱚ ᱤᱠᱟᱹ, ᱚᱱᱟ ᱠᱚ ᱠᱟᱛᱷᱟ ᱫᱚ ᱤᱧ ᱫᱚ ᱵᱟᱹᱧ ᱰᱤᱥᱠᱟᱥᱮᱜᱼᱟ᱾ ᱢᱮᱱᱠᱷᱟᱱ ᱡᱟᱦᱟᱸ ᱛᱤᱱᱟᱹᱜ ᱦᱚᱲ ᱤᱡᱽᱡᱚᱛ ᱥᱟᱞᱟᱜ ᱛᱮᱠᱚ ᱵᱟᱧᱪᱟᱣ ᱟᱠᱟᱱᱟ, ᱠᱤᱥᱟᱹᱬ ᱦᱚᱲ ᱠᱚ ᱵᱮᱱᱟᱣ ᱟᱠᱟᱱᱟ, ᱥᱚᱨᱴᱠᱟᱴ ᱛᱮᱫᱚ ᱵᱟᱝᱟ, ᱯᱚᱨᱤᱥᱨᱚᱢ ᱠᱟᱛᱮᱫ ᱠᱚ ᱵᱮᱱᱟᱣ ᱟᱠᱟᱱᱟ᱾ ᱯᱚᱨᱤᱥᱨᱚᱢ ᱠᱟᱛᱮᱫ ᱠᱚ ᱵᱮᱱᱟᱣ ᱟᱠᱟᱱᱟ᱾ ᱢᱩᱪᱟᱹᱫ ᱨᱮ ᱤᱧᱟᱹᱜ ᱯᱚᱨᱤᱥᱨᱚᱢ ᱨᱮᱱᱟᱜ ᱢᱤᱫᱴᱟᱝ ᱡᱷᱚᱞᱚᱠᱤᱧ ᱞᱟᱹᱭᱟᱯᱮ ᱠᱟᱱ ᱛᱟᱵᱚᱱᱟ, ᱟᱸᱡᱚᱢ ᱛᱟᱵᱚᱱ ᱯᱮ᱾ ᱤᱧ ᱚᱠᱟ ᱞᱮᱠᱟᱧ ᱯᱚᱨᱤᱥᱨᱚᱢ ᱠᱟᱜᱼᱟ 2020 ᱢᱚᱥᱤᱦᱟ ᱠᱷᱚᱡ, 2020 ᱠᱷᱚᱡ ᱛᱮᱦᱮᱧ ᱦᱩᱭᱩᱜ ᱠᱟᱱᱟ 2025, 5 ᱥᱮᱨᱢᱟ ᱦᱩᱭᱱᱟ ᱤᱧᱟᱹᱜ ᱯᱚᱨᱤᱥᱨᱚᱢ᱾ 2020 ᱡᱟᱱᱩᱣᱟᱨᱤ 1 ᱛᱟᱹᱨᱤᱠᱷ ᱦᱤᱞᱳᱜ ᱵᱟᱭᱤᱠ ᱤᱧ ᱩᱰᱩᱠ ᱞᱮᱜᱼᱟ, ᱟᱯᱟᱪᱤ ᱵᱟᱭᱤᱠ, ᱡᱟᱦᱟᱸ ᱤᱧ ᱱᱤᱛᱚᱜ ᱤᱧ ᱫᱮᱡᱚᱜ ᱠᱟᱱᱟ᱾ ᱟᱯᱟᱪᱤ ᱵᱟᱭᱤᱠ ᱩᱰᱩᱠ ᱛᱟᱭᱚᱢ, ᱟᱯᱟᱪᱤ ᱵᱟᱭᱤᱠ ᱩᱰᱩᱠ ᱛᱟᱭᱚᱢ ᱠᱟᱨ ᱤᱧ ᱚᱰᱚᱠ ᱠᱟᱜᱼᱟ 2022 ᱨᱮ᱾ 2022 ᱨᱮ ᱠᱟᱨ ᱚᱰᱚᱠ ᱛᱟᱭᱚᱢ ᱚᱲᱟᱜ ᱫᱩᱣᱟᱹᱨ ᱠᱟᱹᱴᱤᱡ ᱥᱴᱨᱚᱝ, ᱢᱟᱱᱮ ᱠᱟᱹᱴᱤᱡ ᱤᱧ ᱵᱮᱱᱟᱣ ᱵᱟᱠᱷᱨᱟᱧ ᱪᱮᱥᱴᱟ ᱠᱟᱜᱼᱟ᱾ ᱵᱩᱥᱩᱵ ᱚᱲᱟᱜ ᱛᱟᱦᱮᱸ ᱠᱟᱱᱟ, ᱵᱩᱥᱩᱵ ᱠᱷᱚᱡ ᱦᱟᱸᱜ ᱮᱡᱵᱮᱥᱴᱚᱨ, ᱮᱡᱵᱮᱥᱴᱚᱨ ᱠᱷᱚᱡ ᱦᱟᱸᱜ ᱵᱤᱞᱰᱤᱝ ᱚᱲᱟᱜ, ᱱᱚᱜᱼᱚᱭ ᱱᱚᱣᱟ ᱠᱚ ᱵᱟᱠᱷᱨᱟ ᱠᱟᱹᱴᱤᱡ ᱤᱧ ᱪᱮᱥᱴᱟ ᱠᱟᱜᱼᱟ᱾ ᱤᱧᱟᱹᱜ ᱯᱚᱨᱤᱥᱨᱚᱢ ᱡᱷᱚᱞᱚᱠ ᱫᱚ ᱦᱩᱭᱩᱜ ᱠᱟᱱᱟ, 2020 ᱠᱷᱚᱡ ᱛᱮᱦᱮᱧ 2025, 5 ᱥᱮᱨᱢᱟ, ᱢᱤᱫ ᱫᱤᱱ ᱚᱱᱠᱟᱱ ᱫᱤᱱ ᱵᱟᱝ ᱦᱮᱡ ᱟᱠᱟᱱᱟ ᱡᱟᱦᱟᱸ ᱛᱤᱥ ᱵᱷᱤᱰᱤᱭᱳ ᱤᱧ ᱵᱟᱹᱧ ᱟᱯᱞᱳᱰ ᱠᱟᱜᱼᱟ᱾ ᱢᱤᱫᱴᱟᱝ ᱫᱤᱱ ᱦᱚᱸ ᱵᱟᱯᱮ ᱧᱟᱢᱟ 5 ᱥᱮᱨᱢᱟ ᱵᱷᱤᱛᱤᱨ ᱨᱮ ᱡᱟᱦᱟᱸ ᱛᱤᱥ ᱤᱧ ᱵᱷᱤᱰᱤᱭᱳ ᱵᱟᱹᱧ ᱟᱯᱞᱳᱰ ᱠᱟᱜᱼᱟ ᱤᱭᱩᱴᱩᱵᱽ ᱨᱮ, ᱵᱟᱦᱟᱫᱩᱨ ᱥᱚᱨᱮᱱ ᱮᱱᱴᱟᱨᱴᱮᱱᱢᱮᱱᱴ ᱪᱮᱱᱮᱞ ᱨᱮ᱾ ᱫᱤᱱ ᱜᱮ ᱵᱷᱤᱰᱤᱭᱳᱧ ᱟᱯᱞᱳᱰ ᱠᱟᱜᱼᱟ᱾ ᱢᱤᱢᱤᱫ ᱫᱤᱱ ᱢᱟ ᱵᱟᱨᱭᱟ, ᱯᱮᱭᱟ, ᱯᱩᱱᱭᱟᱹ ᱫᱷᱟᱹᱵᱤᱡ ᱦᱚᱸ ᱵᱷᱤᱰᱤᱭᱳᱧ ᱟᱯᱞᱳᱰ ᱠᱟᱜᱼᱟ, ᱢᱚᱬᱮ ᱜᱚᱴᱟᱝ ᱫᱷᱟᱹᱵᱤᱡ ᱦᱚᱸ ᱵᱷᱤᱰᱤᱭᱳᱧ ᱟᱯᱞᱳᱰ ᱠᱟᱜᱼᱟ᱾ ᱢᱮᱱᱠᱷᱟᱱ ᱢᱤᱱᱤᱢᱟᱢ ᱫᱚ ᱢᱤᱫᱴᱟᱝ᱾ ᱛᱤᱥ ᱦᱚᱸ ᱱᱚᱝᱠᱟᱱ ᱫᱤᱱ ᱵᱟᱝ ᱦᱮᱡ ᱟᱠᱟᱱᱟ ᱤᱧ ᱵᱷᱤᱰᱤᱭᱳ ᱟᱯᱞᱳᱰ ᱤᱧ ᱵᱚᱱᱫ ᱠᱟᱜᱼᱟ᱾ ᱚᱱᱠᱟᱱ ᱤᱭᱩᱴᱩᱵᱟᱨ ᱤᱧ ᱦᱟᱸᱜ ᱵᱟᱹᱧ ᱵᱟᱲᱟᱭ ᱠᱟᱜᱼᱟ᱾ ᱟᱯᱮ ᱡᱩᱫᱤ ᱯᱮ ᱵᱟᱲᱟᱭᱟ ᱟᱵᱚ ᱥᱟᱱᱛᱟᱲ ᱥᱳᱥᱟᱭᱴᱤ ᱨᱮ ᱚᱠᱚᱭ ᱤᱭᱩᱴᱩᱵᱟᱨ ᱢᱮᱱᱟᱜ ᱠᱚᱣᱟ ᱫᱤᱱ ᱦᱤᱞᱳᱜ ᱵᱷᱤᱰᱤᱭᱳ ᱠᱚ ᱟᱯᱞᱳᱰᱮᱜᱼᱟ, ᱤᱧ ᱫᱚ ᱦᱟᱸᱜ ᱵᱟᱹᱧ ᱵᱟᱲᱟᱭᱟ᱾ ᱢᱮᱱᱠᱷᱟᱱ 5 ᱥᱮᱨᱢᱟ ᱦᱩᱭᱱᱟ, ᱢᱤᱫ ᱫᱤᱱ ᱦᱚᱸ ᱵᱟᱹᱧ ᱟᱵᱥᱮᱱᱴ ᱠᱟᱜᱼᱟ, ᱢᱤᱫ ᱫᱤᱱ ᱦᱚᱸ ᱵᱟᱹᱧ ᱟᱵᱥᱮᱱᱴ ᱠᱟᱜᱼᱟ᱾ 5 ᱥᱮᱨᱢᱟ ᱵᱷᱤᱛᱤᱨ ᱨᱮ ᱵᱷᱟᱸᱰᱟᱱ ᱦᱮᱡ ᱟᱠᱟᱱᱟ, ᱵᱷᱟᱸᱰᱟᱱ ᱦᱚᱸᱧ ᱮᱴᱮᱱᱰ ᱠᱟᱜᱼᱟ᱾ ᱜᱤᱨᱟᱹ ᱥᱮᱴᱮᱨ ᱟᱠᱟᱱᱟ, ᱵᱮᱵᱷᱟᱨ ᱠᱚ ᱤᱫᱤ ᱠᱟᱛᱮ ᱤᱧ ᱪᱟᱞᱟᱣ ᱟᱠᱟᱱᱟ, ᱵᱷᱤᱰᱤᱭᱳ ᱟᱯᱞᱳᱰ ᱵᱟᱹᱧ ᱵᱚᱱᱫ ᱠᱟᱜᱼᱟ᱾ 5 ᱥᱮᱨᱢᱟ ᱵᱷᱤᱛᱤᱨ ᱨᱮ ᱵᱟᱯᱞᱟ ᱜᱤᱨᱟᱹ ᱥᱮᱴᱮᱨ ᱟᱠᱟᱱᱟ, ᱵᱟᱯᱞᱟ ᱦᱚᱸᱧ ᱪᱟᱞᱟᱣ ᱟᱠᱟᱱᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ 5 ᱥᱮᱨᱢᱟ ᱵᱷᱤᱛᱤᱨ ᱨᱮ ᱵᱤᱴᱤ ᱡᱟᱱᱟᱢ ᱟᱠᱟᱱᱟᱭ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ 5 ᱥᱮᱨᱢᱟ ᱵᱷᱤᱛᱤᱨ ᱨᱮ ᱵᱤᱴᱤ ᱟᱭᱳ ᱯᱨᱮᱜᱱᱮᱱᱴ ᱮᱱᱟᱭ, ᱵᱷᱤᱰᱤᱭᱳ ᱵᱮᱱᱟᱣ ᱵᱟᱹᱧ ᱵᱟᱹᱜᱤ ᱠᱟᱜᱼᱟ᱾ ᱰᱟᱭᱨᱤᱭᱟᱹᱭᱮᱱᱟᱭ ᱵᱤᱴᱤ ᱟᱭᱳ, ᱦᱚᱥᱯᱤᱴᱟᱞ ᱤᱧ ᱤᱫᱤ ᱠᱮᱫᱮᱭᱟ, ᱵᱷᱤᱰᱤᱭᱳ ᱵᱮᱱᱟᱣ ᱵᱟᱹᱧ ᱵᱟᱹᱜᱤ ᱠᱟᱜᱼᱟ᱾ ᱵᱤᱴᱤ ᱨᱩᱣᱟᱹᱭᱮᱱᱟᱭ 4 ᱫᱤᱱ, ᱵᱟᱨᱤᱯᱚᱫᱟ ᱦᱚᱥᱯᱤᱴᱟᱞ ᱨᱮ ᱛᱟᱦᱮᱸᱭᱮᱱᱟ, ᱫᱟᱠᱟ ᱩᱛᱩ ᱡᱚᱢᱮ ᱵᱚᱱᱫ ᱠᱮᱜᱼᱟᱭ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱟᱪᱪᱷᱟ, ᱤᱧ ᱦᱚᱸ ᱛᱟᱞᱟᱨᱤᱧ ᱨᱩᱣᱟᱹᱲ ᱮᱱᱟ, ᱡᱷᱟᱰᱟ ᱞᱮᱱᱟᱹᱧ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱚᱱᱟ ᱛᱟᱞᱟᱨᱮ ᱤᱧᱤᱧ ᱵᱟᱯᱞᱟᱭᱮᱱᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱚᱱᱟ ᱛᱟᱞᱟᱨᱮ ᱦᱚᱭᱚ ᱨᱩᱣᱟᱹᱲ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱚᱱᱟ ᱛᱟᱞᱟᱨᱮ ᱤᱧ ᱟᱭᱳᱭ ᱨᱩᱣᱟᱹᱭᱮᱱᱟᱭ, ᱡᱟᱸᱜᱟ ᱨᱮ ᱢᱤᱫᱴᱟᱝ, ᱢᱟᱱᱮ, ᱪᱤᱠᱟᱹᱭᱮᱱᱟ, ᱢᱤᱫᱴᱟᱝ ᱜᱷᱟᱣ ᱞᱮᱠᱟ ᱚᱰᱚᱠ ᱮᱱ ᱛᱟᱭᱟ, ᱚᱱᱟ ᱵᱟᱠᱷᱨᱟ ᱵᱞᱟᱰ, ᱤᱧᱟᱹᱜ ᱵᱞᱟᱰ ᱤᱧ ᱮᱢᱟ ᱫᱮᱭᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱤᱧ ᱫᱟᱫᱟᱭ ᱯᱟᱜᱽᱞᱟᱭᱮᱱᱟᱭ, ᱦᱚᱥᱯᱤᱴᱟᱞ ᱤᱧ ᱤᱫᱤ ᱠᱮᱫᱮᱭᱟ, ᱨᱟᱱᱤᱧ ᱟᱹᱜᱩᱣᱟᱫᱮᱭᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱤᱧ ᱫᱟᱫᱟ ᱡᱟᱸᱜᱟ ᱯᱷᱩᱞᱟᱹᱭᱮᱱ ᱛᱟᱭᱟ, ᱥᱮᱭᱟᱭᱮᱱ ᱛᱟᱭᱟ ᱡᱟᱸᱜᱟ, ᱰᱨᱮᱥᱤᱝ ᱦᱚᱪᱚ ᱠᱮᱫᱮᱭᱟᱹᱧ, ᱦᱚᱥᱯᱤᱴᱟᱞ ᱨᱮ 1 ᱪᱟᱸᱫᱳᱧ ᱮᱰᱢᱤᱥᱚᱱ ᱠᱮᱫᱮᱭᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱤᱧᱤᱡ ᱡᱷᱤᱭᱟᱨᱤ ᱢᱤᱫᱴᱟᱝ, ᱤᱧ ᱫᱟᱫᱟᱭ ᱦᱚᱯᱚᱱ ᱮᱨᱟ, ᱩᱱᱤ ᱵᱞᱟᱰ ᱥᱚᱨᱴ ᱮᱱ ᱛᱟᱭᱟ, ᱵᱞᱟᱰ ᱮᱢ ᱦᱩᱭᱱᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱟᱪᱪᱷᱟ, ᱚᱱᱟ ᱛᱟᱞᱟᱨᱮ ᱵᱟᱨᱭᱟ ᱵᱟᱨᱭᱟ ᱮᱠᱡᱟᱢ, ᱮᱢᱴᱮᱠ ᱮᱠᱡᱟᱢ, 10 ᱫᱤᱱ ᱟᱛᱮ ᱤᱧ ᱮᱢ ᱠᱟᱜᱼᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱢᱚᱬᱮ ᱜᱚᱴᱟᱝ ᱥᱟᱵᱡᱮᱠᱴ 10 ᱫᱤᱱ ᱟᱛᱮ ᱱᱟᱦᱟᱜ ᱴᱟᱭᱤᱢ ᱣᱮᱥᱴ ᱟᱠᱟᱱᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱤᱱᱟᱹ ᱛᱟᱞᱟᱨᱮ ᱯᱟᱨᱟᱵᱽ ᱯᱩᱱᱟᱹᱭ ᱫᱩᱱᱤᱭᱟᱹ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱟᱪᱪᱷᱟ, ᱤᱱᱟᱹ ᱛᱟᱞᱟᱨᱮ ᱵᱷᱩᱵᱽᱱᱮᱥᱚᱨ ᱞᱮᱠᱟ ᱡᱟᱭᱜᱟ ᱨᱮ ᱯᱮᱲᱟ ᱦᱤᱨᱤ ᱠᱚᱦᱚᱸ ᱪᱟᱞᱟᱣ ᱦᱩᱭ ᱟᱠᱟᱱᱟ᱾ ᱛᱟᱯᱚᱨᱮ ᱱᱚᱱᱫᱚᱱ ᱠᱟᱱᱚᱱ ᱠᱚ, ᱱᱚᱜᱼᱚᱭ ᱡᱮ ᱴᱨᱟᱵᱷᱮᱞᱤᱝ, ᱱᱚᱜᱼᱚᱭ ᱡᱮ ᱴᱩᱨᱤᱥᱴ ᱞᱮᱠᱟᱛᱮ ᱦᱚᱸ ᱫᱟᱬᱟ ᱦᱩᱭ ᱟᱠᱟᱱᱟ ᱦᱟᱱᱛᱮ ᱱᱟᱛᱮ ᱜᱚᱴᱟ, ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ᱾ ᱤᱱᱟᱹ ᱛᱟᱞᱟᱨᱮ ᱟᱨ ᱪᱮᱫ ᱤᱧ ᱞᱟᱹᱭᱟ, ᱢᱟᱱᱮ ᱡᱷᱚᱛᱚ ᱨᱚᱠᱚᱢ ᱮᱴᱠᱮᱴᱚᱬᱮ, ᱚᱱᱟ ᱛᱟᱞᱟ ᱨᱮᱜᱮ ᱚᱲᱟᱜ ᱵᱮᱱᱟᱣ, ᱚᱱᱟ ᱛᱟᱞᱟᱨᱮ ᱠᱟᱨ ᱠᱤᱨᱤᱧ, ᱚᱱᱟ ᱛᱟᱞᱟ ᱨᱮᱜᱮ ᱴᱮᱱᱥᱚᱱ, ᱡᱷᱚᱛᱚ ᱨᱚᱠᱚᱢᱟᱜ ᱮᱴᱠᱮᱴᱚᱬᱮ ᱢᱟᱹᱱᱢᱤ ᱡᱤᱵᱚᱱ ᱨᱮᱫᱚ ᱛᱟᱦᱮᱱ ᱜᱮᱭᱟ, ᱥᱟᱨᱟ ᱜᱷᱟᱹᱲᱤ ᱜᱮ, ᱥᱟᱨᱟ ᱜᱷᱟᱹᱲᱤ ᱜᱮ ᱛᱟᱦᱮᱱᱟ᱾ ᱵᱷᱤᱰᱤᱭᱳ ᱵᱮᱱᱟᱣ ᱵᱟᱹᱧ ᱵᱚᱱᱫ ᱠᱟᱜᱼᱟ, ᱱᱚᱜᱼᱚᱭ 5 ᱥᱮᱨᱢᱟ ᱦᱩᱭᱱᱟ, ᱢᱤᱫ ᱫᱤᱱ ᱦᱚᱸ ᱵᱟᱹᱧ ᱟᱵᱥᱮᱱᱴ ᱠᱟᱜᱼᱟ, ᱢᱤᱫ ᱫᱤᱱ ᱦᱚᱸ ᱵᱟᱝᱟ᱾ ᱤᱧᱟᱹᱜ ᱡᱟᱦᱟᱸ ᱛᱤᱱᱟᱹᱜ ᱩᱭᱦᱟᱹᱨ ᱢᱮᱱᱟᱜᱼᱟ, ᱤᱧᱟᱹᱜ ᱡᱟᱦᱟᱸ ᱛᱤᱱᱟᱹᱜ ᱩᱭᱦᱟᱹᱨ ᱢᱮᱱᱟᱜᱼᱟ, ᱢᱤᱫ ᱫᱤᱱ ᱦᱚᱸ ᱵᱟᱹᱧ ᱟᱵᱥᱮᱱᱴ ᱠᱟᱜᱼᱟ ᱛᱮᱦᱮᱧ ᱫᱷᱟᱹᱵᱤᱡ᱾ ᱟᱜᱟᱢ ᱫᱤᱱ ᱨᱮ ᱤᱧ ᱢᱟ ᱴᱟᱨᱜᱮᱴ ᱢᱮᱱᱟᱜ ᱛᱤᱧᱟ, ᱵᱟᱹᱧ ᱟᱵᱥᱮᱱᱴᱟ᱾ ᱡᱩᱫᱤ ᱮᱵᱥᱮᱱᱴ ᱜᱚᱫᱚᱜ ᱠᱷᱟᱱ, ᱮᱴᱠᱮᱴᱚᱬᱮ ᱦᱩᱭᱩᱜ ᱠᱷᱟᱱ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱤᱧ ᱫᱚ ᱵᱟᱹᱧ ᱟᱵᱥᱮᱱᱴᱟ᱾ ᱱᱚᱣᱟ ᱫᱚ ᱠᱟᱹᱢᱤ ᱨᱮᱱᱟᱜ ᱡᱷᱚᱞᱚᱠ ᱤᱧ ᱫᱮᱠᱷᱟᱣᱟᱫ ᱯᱮᱭᱟ᱾ ᱟᱨ ᱢᱤᱫ ᱫᱤᱱ ᱨᱮ 24 ᱜᱷᱚᱱᱴᱟ ᱠᱷᱚᱡ ᱚᱱᱮ ᱚᱱᱠᱟᱧ ᱤᱧ ᱫᱚ ᱡᱚᱢ ᱧᱩ ᱟᱨ ᱛᱩᱯᱩᱱ ᱟᱨ ᱜᱤᱛᱤᱡ ᱠᱚ ᱵᱟᱫ ᱞᱮᱠᱷᱟᱱ ᱡᱟᱦᱟᱸ 16 ᱜᱷᱚᱱᱴᱟ ᱤᱧ ᱴᱷᱮᱡ ᱵᱟᱹᱲᱛᱤᱜ ᱠᱟᱱᱟ, 16 ᱜᱷᱚᱱᱴᱟ ᱫᱚ ᱤᱧ ᱫᱚ ᱵᱷᱤᱰᱤᱭᱳ ᱵᱟᱨᱮ ᱛᱮᱜᱮᱧ ᱩᱭᱦᱟᱹᱨᱮᱜᱼᱟ, ᱵᱷᱤᱰᱤᱭᱳ ᱵᱟᱨᱮ ᱛᱮᱜᱮᱧ ᱩᱭᱦᱟᱹᱨᱟ᱾ ᱪᱮᱫ ᱤᱧ ᱟᱲᱟᱜᱟ, ᱪᱮᱫ ᱠᱚᱱᱴᱮᱱᱴ ᱤᱧ ᱟᱲᱟᱜᱟ, ᱪᱤᱠᱟᱹᱛᱤᱧ ᱢᱮᱱᱮᱡᱟ, ᱚᱱᱟ ᱠᱚ ᱵᱟᱨᱮ ᱛᱮᱜᱮᱧ ᱩᱭᱦᱟᱹᱨᱮᱜᱼᱟ, ᱮᱴᱟᱜᱟᱜ ᱫᱚ ᱵᱟᱹᱧ ᱩᱭᱦᱟᱹᱨᱮᱜᱼᱟ᱾ ᱟᱪᱪᱷᱟ, ᱤᱱᱟᱹ ᱛᱟᱞᱟ ᱨᱮᱜᱮ ᱱᱚᱜᱼᱚᱭ ᱱᱚᱣᱟ ᱠᱚ ᱥᱚᱢᱚᱥᱥᱟ, ᱡᱷᱚᱛᱚ ᱥᱚᱢᱚᱥᱥᱟ ᱨᱮᱜᱮᱧ ᱵᱚᱞᱚ ᱟᱠᱟᱱᱟ᱾ ᱵᱟᱯᱞᱟ, ᱵᱷᱟᱸᱰᱟᱱ, ᱫᱟᱬᱟ, ᱯᱨᱳᱜᱨᱟᱢ, ᱨᱩᱣᱟᱹ ᱦᱟᱹᱥᱩ, ᱡᱷᱚᱛᱚ᱾ ᱨᱩᱣᱟᱹ ᱠᱟᱛᱷᱟ ᱦᱚᱸ ᱱᱚᱜᱼᱚᱭ ᱤᱧ ᱞᱟᱹᱭᱟᱫ ᱯᱮᱭᱟ, ᱮᱱᱛᱮ ᱨᱮᱦᱚᱸ ᱵᱷᱤᱰᱤᱭᱳ ᱵᱮᱱᱟᱣ ᱫᱚ ᱵᱟᱹᱧ ᱵᱚᱱᱫ ᱠᱟᱜᱼᱟ᱾ ᱯᱚᱨᱤᱥᱨᱚᱢ ᱫᱚ ᱦᱩᱭᱩᱜ ᱜᱮᱭᱟ ᱢᱟᱹᱱᱢᱤ ᱡᱤᱵᱚᱱ ᱨᱮ᱾ ᱤᱧ ᱫᱩᱧ ᱞᱚᱜᱚᱱᱚᱜ ᱠᱟᱱᱟ, ᱤᱧ ᱟᱹᱰᱤ ᱠᱚᱢ ᱫᱤᱱᱤᱧ ᱵᱟᱧᱪᱟᱜᱼᱟ, ᱟᱫᱷᱟ ᱢᱟᱧ ᱵᱟᱧᱪᱟᱣᱮᱱᱟ ᱟᱨ ᱟᱫᱷᱟᱧ ᱵᱟᱧᱪᱟᱜᱼᱟ, ᱟᱨ ᱟᱫᱷᱟ ᱵᱷᱤᱛᱤᱨ ᱨᱮ ᱪᱤᱠᱟᱹᱛᱮ ᱰᱷᱮᱨ ᱧᱚᱜ ᱤᱧ ᱯᱚᱨᱤᱥᱨᱚᱢᱟ, ᱰᱷᱮᱨ ᱧᱚᱜ ᱯᱚᱨᱤᱥᱨᱚᱢ ᱠᱟᱛᱮ ᱴᱟᱠᱟ ᱯᱚᱭᱥᱟᱧ ᱨᱳᱡᱽᱜᱟᱨᱟ᱾ ᱟᱨ ᱴᱟᱠᱟ ᱯᱚᱭᱥᱟ ᱨᱳᱡᱽᱜᱟᱨ ᱫᱚ ᱡᱷᱚᱛᱚ ᱦᱚᱲ ᱜᱮᱵᱚᱱ ᱪᱟᱦᱟᱭᱟ᱾ ᱠᱚᱠᱚᱭ ᱡᱩᱜᱤ ᱦᱚᱸ ᱴᱟᱠᱟ ᱯᱚᱭᱥᱟ ᱠᱷᱟᱹᱛᱤᱨ ᱜᱮ ᱠᱚᱠᱚᱭ ᱠᱟᱱᱟᱭ, ᱟᱨ ᱚᱞ ᱯᱟᱲᱦᱟᱣᱤᱡ ᱦᱚᱸ ᱴᱟᱠᱟ ᱯᱚᱭᱥᱟ ᱠᱷᱟᱹᱛᱤᱨ ᱜᱮ ᱪᱟᱹᱠᱨᱤᱭᱮᱫᱟᱭ, ᱵᱤᱡᱽᱱᱮᱥᱢᱮᱱ ᱦᱚᱸ ᱴᱟᱠᱟ ᱯᱚᱭᱥᱟ ᱠᱷᱟᱹᱛᱤᱨ ᱜᱮ ᱵᱮᱯᱟᱨᱮᱫᱟᱭ, ᱪᱤᱯ ᱢᱤᱱᱤᱥᱴᱟᱨ, ᱯᱨᱟᱭᱤᱢ ᱢᱤᱱᱤᱥᱴᱟᱨ ᱦᱚᱸ ᱴᱟᱠᱟ ᱯᱚᱭᱥᱟ ᱠᱷᱟᱹᱛᱤᱨ ᱜᱮᱠᱚ ᱯᱨᱟᱭᱤᱢ ᱢᱤᱱᱤᱥᱴᱟᱨ ᱟᱠᱟᱱᱟ, ᱪᱤᱯ ᱢᱤᱱᱤᱥᱴᱟᱨ ᱟᱠᱟᱱᱟ᱾ ᱫᱚᱨᱢᱟ ᱵᱚᱱᱫ ᱠᱟᱜ ᱢᱮ, ᱪᱤᱯ ᱢᱤᱱᱤᱥᱴᱟᱨ ᱱᱚᱝᱠᱟ ᱯᱨᱚᱥᱮᱥ ᱟᱹᱜᱩᱭ ᱯᱮ, ᱱᱚᱝᱠᱟ ᱱᱤᱭᱚᱢ ᱟᱹᱜᱩᱭ ᱯᱮ, ᱪᱤᱯ ᱢᱤᱱᱤᱥᱴᱟᱨᱚᱜ ᱟᱭ ᱚᱠᱚᱭ? ᱦᱚᱲ ᱛᱮ ᱮᱢ ᱥᱮᱵᱟ ᱠᱚᱣᱟ, ᱡᱚᱢᱟᱜ ᱧᱩᱣᱟᱜ ᱡᱷᱚᱛᱚ ᱯᱷᱨᱤ, ᱜᱟᱹᱰᱤ ᱛᱮᱢ ᱫᱟᱬᱟᱱᱟ, ᱢᱮᱱᱠᱷᱟᱱ ᱫᱚᱨᱢᱟ ᱫᱚ ᱵᱟᱢ ᱧᱟᱢᱟ᱾ ᱪᱤᱞᱤ ᱦᱚᱸ ᱵᱟᱠᱚ ᱪᱤᱯ ᱢᱤᱱᱤᱥᱴᱟᱨᱚᱜᱼᱟ, ᱪᱤᱞᱤ ᱦᱚᱸ ᱵᱟᱠᱚ ᱯᱨᱟᱭᱤᱢ ᱢᱤᱱᱤᱥᱴᱟᱨᱚᱜᱼᱟ, ᱪᱤᱞᱤ ᱦᱚᱸ ᱵᱟᱠᱚ ᱨᱟᱥᱴᱨᱚᱯᱚᱛᱤ᱾ ᱫᱚᱨᱢᱟ ᱢᱮᱱᱟᱜ ᱠᱷᱟᱹᱛᱤᱨ, ᱴᱟᱠᱟ ᱯᱩᱭᱥᱟᱹ ᱧᱟᱢᱚᱜ ᱠᱟᱱ ᱠᱷᱟᱹᱛᱤᱨ ᱚᱱᱟ ᱠᱚ ᱞᱟᱭᱤᱱ ᱨᱮᱦᱚᱸ ᱛᱮᱦᱮᱧ ᱦᱮᱱᱟᱜ᱾ ᱛᱟ ᱢᱟᱱᱮ ᱡᱷᱚᱛᱚ ᱢᱩᱞ ᱨᱮᱜᱮ ᱴᱟᱠᱟ ᱯᱩᱭᱥᱟᱹ, ᱴᱟᱠᱟ ᱯᱩᱭᱥᱟᱹ ᱠᱷᱟᱹᱛᱤᱨ ᱜᱮ ᱢᱟᱹᱱᱢᱤ ᱫᱚᱵᱚᱱ ᱵᱟᱧᱪᱟᱜ ᱠᱟᱱᱟ᱾ ᱛᱚ ᱱᱚᱜᱼᱚᱭ ᱱᱚᱣᱟ ᱵᱷᱤᱰᱤᱭᱳ ᱵᱮᱱᱟᱣ ᱵᱟᱠᱷᱨᱟ ᱢᱟᱱᱮ ᱵᱮᱥ ᱢᱮᱱᱛᱮᱧ ᱢᱚᱱᱮ ᱠᱮᱜᱼᱟ, ᱟᱯᱮ ᱠᱚ ᱱᱟᱥᱮᱱᱟᱜ ᱯᱮ ᱵᱩᱡᱷᱟᱹᱣ ᱧᱟᱢᱟ ᱢᱮᱱᱛᱮ ᱤᱧ ᱵᱷᱟᱹᱵᱤ ᱠᱮᱜᱼᱟ᱾ ᱯᱚᱨᱤᱥᱨᱚᱢ ᱵᱟᱠᱷᱟᱡ ᱫᱚ ᱫᱩᱱᱤᱭᱟᱹ ᱨᱮ ᱪᱮᱫ ᱦᱚᱸ ᱵᱟᱭ ᱦᱩᱭᱩᱜᱼᱟ᱾ ᱥᱟᱹᱨᱤᱜᱮ ᱮᱸᱰᱮ ᱮᱱᱟᱜ ᱜᱮ ᱴᱟᱠᱟ ᱯᱩᱭᱥᱟᱹ ᱫᱚᱢ ᱧᱮᱞ ᱛᱤᱭᱳᱜᱟ, ᱵᱟᱠᱷᱟᱡ ᱫᱚ ᱵᱟᱢ ᱧᱮᱞ ᱛᱤᱭᱳᱜᱟ᱾ ᱡᱷᱚᱛᱚ ᱨᱚᱠᱚᱢ ᱥᱚᱢᱚᱥᱥᱟᱧ ᱞᱟᱹᱭ ᱠᱮᱜᱼᱟ ᱢᱟᱹᱱᱢᱤ ᱡᱤᱵᱚᱱ ᱨᱮ, ᱤᱧᱟᱹᱜ ᱞᱟᱭᱤᱯᱷ ᱨᱮᱦᱚᱸ ᱚᱱᱠᱟ ᱦᱮᱡ ᱟᱠᱟᱱᱟ, ᱮᱱᱛᱮ ᱨᱮᱦᱚᱸ ᱠᱟᱹᱢᱤ ᱫᱚ ᱵᱟᱹᱧ ᱵᱚᱱᱫ ᱠᱟᱜᱼᱟ᱾ ᱟᱨ ᱠᱟᱹᱢᱤ ᱵᱟᱹᱧ ᱵᱚᱱᱫ ᱠᱟᱜ ᱠᱷᱟᱹᱛᱤᱨ ᱛᱮᱦᱮᱧ ᱟᱯᱮ ᱠᱚ ᱛᱟᱞᱟᱨᱮ ᱢᱤᱫᱴᱟᱝ ᱩᱯᱨᱩᱢᱤᱧ ᱵᱮᱱᱟᱣ ᱠᱟᱜᱼᱟ᱾ ᱠᱟᱹᱴᱤᱡ ᱯᱮ ᱴᱷᱤᱠᱟᱹᱧ ᱠᱟᱱᱟ ᱟᱨ ᱢᱟᱲᱟᱝ ᱥᱮᱫ ᱥᱮᱱᱚᱜ ᱵᱟᱠᱷᱨᱟ ᱥᱚᱛ ᱥᱟᱦᱚᱥ ᱤᱧ ᱧᱟᱢᱮᱜᱼᱟ, ᱟᱨ ᱵᱟᱠᱷᱟᱡ ᱫᱚ ᱵᱟᱹᱧ ᱧᱟᱢ ᱠᱮᱭᱟ᱾ ᱛᱚ ᱱᱚᱜᱼᱚ ᱱᱚᱝᱠᱟ ᱠᱟᱛᱷᱟᱧ ᱞᱟᱹᱭᱟᱫ ᱯᱮ ᱛᱟᱵᱚᱱᱟ᱾ ᱧᱮᱞ ᱛᱟᱵᱚᱱ ᱯᱮ ᱟᱯᱮᱭᱟᱜ ᱯᱨᱚᱵᱞᱮᱢ ᱟᱯᱮ ᱛᱮᱯᱮ ᱥᱚᱞᱵᱷ ᱫᱟᱲᱮᱭᱟᱜ ᱠᱟᱱᱟ ᱥᱮ ᱵᱟᱝᱟ, ᱪᱮᱥᱴᱟᱭ ᱛᱟᱵᱚᱱ ᱯᱮ ᱥᱚᱞᱵᱷ ᱵᱟᱠᱷᱨᱟ᱾ ᱥᱚᱞᱵᱷ ᱠᱟᱛᱮ ᱨᱮᱦᱚᱸ ᱠᱟᱹᱢᱤ ᱫᱚ ᱟᱞᱚᱯᱮ ᱵᱚᱱᱫ ᱛᱟᱵᱚᱱᱟ, ᱠᱟᱹᱢᱤ ᱫᱚ ᱠᱚᱨᱟᱣ ᱛᱟᱵᱚᱱ ᱯᱮ, ᱠᱟᱹᱢᱤ ᱫᱚ ᱠᱚᱨᱟᱣ ᱛᱟᱵᱚᱱ ᱯᱮ᱾ ᱟᱨ ᱵᱟᱠᱷᱟᱡ ᱫᱚ ᱵᱟᱢ ᱠᱟᱹᱢᱤᱭᱟ ᱡᱩᱫᱤ, ᱪᱮᱫ ᱦᱚᱸ ᱵᱟᱢ ᱧᱟᱢᱟ᱾ ᱟᱨ ᱵᱷᱚᱜᱚᱵᱟᱱ ᱫᱚ ᱚᱱᱟ ᱠᱷᱟᱹᱛᱤᱨ ᱜᱮ ᱡᱟᱱᱟᱢ ᱠᱟᱜ ᱵᱚᱱᱟ, ᱠᱟᱹᱢᱤᱭᱟᱵᱚᱱ, ᱠᱟᱹᱢᱤ ᱠᱟᱹᱢᱤ ᱛᱮ ᱢᱩᱪᱟᱹᱫ ᱨᱮᱵᱚᱱ ᱱᱚᱣᱟ ᱫᱷᱟᱹᱨᱛᱤ ᱵᱟᱹᱜᱤ ᱠᱟᱛᱮᱫ ᱵᱚᱱ ᱥᱮᱱᱚᱜᱼᱟ᱾ ᱟᱨ ᱡᱩᱫᱤ ᱵᱟᱵᱚᱱ ᱠᱟᱹᱢᱤᱭᱟ, ᱛᱚᱵᱮ ᱫᱚ ᱚᱱᱟ ᱨᱮᱱᱟᱜ ᱵᱷᱮᱞᱩ ᱫᱚ ᱪᱮᱫ ᱦᱚᱸ ᱵᱟᱹᱱᱩᱜᱼᱟ᱾ ᱚᱱᱟ ᱢᱟᱹᱱᱢᱤ ᱡᱚᱱᱚᱢ ᱫᱚ ᱫᱚᱦᱚ ᱠᱟᱛᱮᱫ ᱞᱟᱵᱷ ᱦᱚᱸ ᱵᱟᱹᱱᱩᱜᱼᱟ, ᱚᱱᱟ ᱫᱚ ᱢᱟᱹᱱᱢᱤ ᱡᱚᱱᱚᱢ ᱠᱟᱛᱮᱫ ᱦᱚᱸ ᱯᱷᱟᱞᱛᱩ ᱜᱮᱭᱟ, ᱚᱱᱟ ᱢᱟᱹᱱᱢᱤ ᱡᱚᱱᱚᱢ ᱨᱮᱱᱟᱜ ᱵᱷᱮᱞᱩ ᱜᱮ ᱵᱟᱹᱱᱩᱜᱼᱟ᱾ ᱛᱚ ᱴᱷᱤᱠ ᱜᱮᱭᱟ ᱵᱚᱭᱦᱟ ᱠᱚ, ᱢᱤᱥᱤ ᱠᱚ, ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾